ᱟᱪᱪᱷᱟ, ᱟᱹᱵᱤᱱ ᱫᱚ ᱚᱠᱟ ᱟᱥᱲᱟ ᱠᱚᱨᱮ ᱵᱤᱱ ᱚᱞᱚᱜ ᱠᱟᱱ ᱛᱟᱦᱮᱱᱚᱜ ᱥᱮ ᱱᱚᱝᱠᱟ ᱜᱮᱵᱤᱱ ᱚᱞ ᱟᱠᱟᱫ ᱛᱟᱦᱮᱱᱚᱜ? ᱟᱥᱲᱟ ᱨᱮᱞᱤᱧ ᱚᱞᱚᱜ ᱠᱟᱱᱟ᱾ ᱚᱠᱟ ᱟᱥᱲᱟ? ᱟᱨ ᱟᱯᱮᱭᱟᱜ ᱟᱥᱲᱟ ᱧᱩᱛᱩᱢ ᱫᱚ? ᱵᱤᱫᱩ ᱪᱟᱸᱫᱟᱱ ᱚᱞ ᱤᱛᱩᱱ ᱟᱥᱲᱟ ᱫᱷᱚᱨᱚᱢᱰᱤ᱾ ᱟᱪᱪᱷᱟ, ᱟᱯᱮᱭᱤᱡ ᱢᱟᱨᱟᱝ ᱢᱟᱪᱮᱫᱟᱜ ᱧᱩᱛᱩᱢ ᱵᱤᱱ ᱞᱟᱹᱭ ᱫᱟᱲᱮᱭᱟᱜᱼᱟ? ᱦᱳᱭ᱾ ᱢᱟᱥᱮ ᱞᱟᱹᱭ ᱵᱤᱱ᱾ ᱢᱟᱹᱱ ᱞᱚᱠᱷᱢᱚᱬ ᱢᱟᱨᱰᱤ᱾ ᱦᱟᱺᱰᱤ ᱫᱚᱦᱚ ᱠᱚᱵᱤᱱ ᱵᱟᱲᱟᱭᱟ? ᱦᱚᱸ, ᱵᱟᱰᱟᱭ ᱜᱮᱭᱟᱞᱤᱧ᱾ ᱟᱪᱪᱷᱟ, ᱟᱹᱵᱤᱱ ᱫᱚ? ᱵᱟᱰᱟᱭᱟᱞᱤᱧ᱾ ᱟᱪᱪᱷᱟ, ᱯᱷᱩᱲᱩᱜ ᱯᱟᱛᱲᱟ ᱯᱟᱹᱴᱤ ᱠᱚ? ᱦᱚᱸ, ᱵᱟᱰᱟᱭᱟᱞᱤᱧ᱾ ᱵᱟᱰᱟᱭᱟᱵᱤᱱ? ᱥᱟᱱᱟᱢ ᱠᱚ ᱛᱟᱵᱚᱱ ᱡᱚᱦᱟᱨ ᱜᱮ᱾ ᱟᱨ ᱱᱚᱣᱟ ᱦᱤᱱᱫᱩᱨᱟᱭ ᱥᱚᱨᱮᱱ ᱚᱯᱷᱤᱥ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱛᱟᱵᱚᱱ 27 ᱛᱟᱹᱨᱤᱠᱷ ᱠᱟᱱᱟ᱾ ᱟᱨ ᱦᱮᱡ ᱥᱮᱴᱮᱨ ᱠᱟᱱᱟ ᱵᱚᱱ ᱱᱟᱦᱟᱜ ᱡᱟᱦᱟᱸ ᱵᱷᱚᱸᱡᱽ ᱫᱤᱥᱚᱢ ᱨᱮ ᱢᱮᱱᱟᱜ ᱟᱠᱟᱫ ᱛᱤᱨᱤᱝ ᱵᱞᱚᱠ ᱨᱮ ᱯᱟᱹᱰᱩᱯᱟᱹᱱᱤ᱾ ᱟᱨ ᱚᱸᱰᱮ ᱜᱮ ᱱᱟᱦᱟᱜ ᱦᱚᱞᱟ ᱠᱷᱚᱱᱟᱜ ᱥᱯᱳᱨᱴ ᱪᱟᱹᱞᱩ ᱟᱠᱟᱱᱟ ᱛᱟᱵᱚᱱ᱾ ᱟᱨ ᱛᱮᱦᱮᱧ ᱫᱚ ᱱᱟᱦᱟᱜ ᱫᱚᱥᱟᱨ ᱢᱟᱦᱟ ᱠᱟᱱᱟ᱾ ᱟᱨ ᱱᱚᱝᱠᱟ ᱦᱚᱲ ᱠᱚᱵᱚᱱ ᱧᱮᱞ ᱠᱚᱣᱟ, ᱵᱩᱨᱩ ᱵᱩᱨᱩ ᱠᱚ ᱦᱤᱡᱩᱜ ᱠᱟᱱ ᱜᱮᱭᱟ ᱱᱟᱦᱟᱜ᱾ ᱟᱨ ᱛᱮᱦᱮᱧᱟᱜ ᱤᱵᱷᱮᱱᱴ ᱠᱚ ᱱᱟᱦᱟᱜ ᱪᱮᱫ ᱠᱚ ᱥᱟᱨᱮᱡ ᱟᱠᱟᱱᱟ ᱛᱟᱵᱚᱱ, ᱚᱱᱟ ᱠᱚ ᱱᱟᱦᱟᱜ ᱵᱚᱱ ᱧᱮᱞᱟ᱾ ᱟᱨ ᱪᱮᱫ ᱞᱮᱠᱟ ᱱᱟᱦᱟᱜ ᱠᱚ ᱵᱷᱤᱲ ᱵᱷᱟᱲᱠᱟᱜ ᱠᱟᱱᱟ ᱛᱟᱵᱚᱱ, ᱚᱱᱟ ᱠᱚᱧ ᱫᱮᱠᱷᱟᱣ ᱟᱯᱮ ᱠᱟᱱᱟ᱾ ᱟᱫᱚ ᱱᱚᱰᱮ ᱡᱟᱹᱥᱛᱤ ᱵᱟᱵᱚᱱ ᱵᱷᱟᱥᱚᱬᱟ᱾ ᱟᱨ ᱱᱤᱛᱚᱜ ᱱᱟᱦᱟᱜ ᱢᱮᱱᱟᱜ ᱟᱠᱟᱫ ᱵᱚᱱ ᱱᱚᱣᱟ ᱟᱹᱛᱩ ᱵᱟᱦᱮᱨ ᱨᱮᱜᱮ᱾ ᱟᱨ ᱱᱚᱰᱮ ᱵᱟᱝ ᱵᱷᱟᱥᱚᱬ ᱠᱚ ᱥᱚᱡᱷᱮ ᱛᱟᱵᱚᱱ ᱜᱚᱴᱟ ᱛᱮᱧ ᱤᱫᱤ ᱩᱛᱟᱹᱨ ᱯᱮᱭᱟ᱾ ᱟᱨ ᱧᱮᱞᱟᱵᱚᱱ ᱪᱮᱫ ᱪᱮᱫ ᱤᱵᱷᱮᱱᱴ ᱠᱚ ᱢᱮᱱᱟᱜᱼᱟ, ᱪᱮᱫ ᱪᱮᱫ ᱠᱷᱮᱞ ᱠᱚ ᱢᱮᱱᱟᱜᱼᱟ᱾ ᱟᱨ ᱟᱹᱰᱤ ᱤᱱᱴᱟᱨᱮᱥᱴᱤᱝ ᱤᱱᱴᱟᱨᱮᱥᱴᱤᱝ ᱠᱷᱮᱞ ᱠᱚ ᱱᱟᱦᱟᱜ ᱛᱮᱦᱮᱧ ᱫᱚ ᱛᱟᱵᱚᱱ ᱢᱮᱱᱟᱜᱼᱟ᱾ ᱟᱨ ᱟᱭᱢᱟ ᱞᱮᱠᱟᱱᱟᱜ ᱵᱩᱰᱷᱤ ᱜᱟᱹᱲᱤ ᱦᱩᱭᱱᱟ, ᱰᱟᱱᱴᱟ ᱮᱱᱮᱡ ᱦᱩᱭᱱᱟ, ᱦᱚᱦᱚ ᱥᱩᱥᱟᱹᱱ ᱦᱩᱭᱱᱟ, ᱵᱟᱦᱟ ᱮᱱᱮᱡ ᱠᱚ, ᱮᱢᱟᱱ ᱞᱮᱠᱟᱱᱟᱜ ᱠᱚ ᱱᱟᱦᱟᱜ ᱢᱮᱱᱟᱜᱼᱟ ᱛᱟᱵᱚᱱ ᱟᱵᱚ ᱥᱳᱥᱟᱭᱴᱤ ᱨᱮᱭᱟᱜ, ᱠᱟᱞᱪᱟᱨ ᱨᱮᱭᱟᱜ, ᱚᱱᱟ ᱠᱚ ᱱᱟᱦᱟᱜ ᱩᱫᱩᱜ ᱟᱵᱚᱱᱟ ᱛᱟᱵᱚᱱ᱾ ᱟᱨ ᱡᱟᱦᱟᱸᱭ ᱠᱚ ᱱᱚᱣᱟ ᱪᱮᱱᱮᱞ ᱨᱮᱵᱚᱱ ᱱᱟᱣᱟ ᱜᱮᱭᱟ, ᱥᱟᱵᱥᱠᱨᱟᱭᱤᱵ ᱫᱚᱦᱚ ᱠᱟᱜ ᱛᱟᱵᱚᱱ ᱢᱟ᱾ ᱟᱨᱦᱚᱸ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱠᱚ ᱦᱤᱡᱩᱜᱼᱟ ᱱᱟᱦᱟᱜ᱾ ᱮᱱᱠᱷᱟᱱ ᱫᱮᱞᱟ ᱵᱚᱱ ᱦᱟᱱᱛᱮ ᱜᱚᱰᱟ ᱥᱮᱫ ᱵᱚᱱ ᱥᱮᱴᱮᱨ ᱩᱛᱟᱹᱨ ᱞᱮᱱ ᱜᱮ᱾ ᱟᱨ ᱱᱚᱰᱮ ᱛᱟᱵᱚᱱ ᱱᱚᱜᱼᱚ ᱱᱚᱝᱠᱟ ᱟᱵᱚᱣᱟᱜ ᱥᱚᱢᱟᱡᱽ ᱨᱮᱱᱟᱜ ᱛᱟᱵᱚᱱ ᱛᱩᱢᱫᱟᱜ ᱠᱚ ᱦᱮᱡ ᱟᱠᱟᱱᱟ ᱛᱟᱵᱚᱱ, ᱟᱨ ᱱᱚᱜᱼᱚ ᱱᱚᱝᱠᱟ ᱛᱤᱨᱭᱳ ᱵᱟᱱᱟᱢ ᱠᱚ, ᱟᱨ ᱟᱭᱢᱟ ᱞᱮᱠᱟᱱᱟᱜ ᱥᱟᱢᱟᱱ ᱥᱟᱯᱟᱵ ᱠᱚ ᱛᱟᱵᱚᱱ ᱦᱮᱡ ᱟᱠᱟᱱᱟ᱾ ᱱᱚᱜᱼᱚ ᱱᱚᱣᱟ ᱦᱟᱸᱜ ᱯᱮ ᱧᱮᱞ ᱫᱟᱲᱮᱭᱟᱜ ᱠᱟᱱᱟ, ᱱᱚᱝᱠᱟᱱᱟᱜ ᱠᱚ ᱱᱟᱦᱟᱜ ᱢᱮᱱᱟᱜ ᱟᱠᱟᱫ ᱜᱮᱭᱟ᱾ ᱜᱚᱢᱠᱮ, ᱚᱠᱟ ᱠᱷᱚᱱ ᱵᱤᱱ ᱟᱹᱜᱩ ᱟᱠᱟᱫ ᱱᱚᱣᱟ ᱫᱚ? ᱠᱚᱴᱠᱟ ᱛᱷᱟᱱᱟ, ᱫᱟᱵᱟᱝᱠᱤ, ᱡᱷᱟᱲᱠᱷᱚᱸᱰ ᱫᱤᱥᱚᱢ᱾ ᱟᱪᱪᱷᱟ, ᱟᱨ ᱱᱚᱣᱟ ᱠᱚ ᱪᱮᱫ ᱞᱮᱠᱟ ᱫᱟᱢ ᱠᱚ, ᱴᱟᱢᱟᱠ ᱠᱚ, ᱪᱚᱲᱪᱩᱲᱤ ᱠᱚ? ᱟᱪᱪᱷᱟ, ᱛᱩᱢᱫᱟᱜ ᱫᱚ? 8,500 ᱫᱟᱢ ᱠᱚ᱾ ᱡᱚᱢᱩᱱᱟ ᱢᱟᱰᱟᱢ, ᱫᱮᱞᱟ ᱦᱮᱡ ᱧᱚᱜᱚᱜ ᱵᱤᱱ᱾ ᱟᱨ ᱱᱚᱣᱟ ᱫᱚ ᱦᱟᱸᱜ ᱥᱤᱨᱯᱟᱹ ᱡᱟᱦᱟᱸ ᱵᱚᱱ ᱮᱢᱮᱜᱼᱟ, ᱱᱚᱣᱟ ᱫᱚ ᱟᱞᱩ ᱨᱟᱹᱥᱠᱟᱹ ᱥᱤᱨᱯᱟᱹ ᱠᱟᱱᱟ᱾ ᱟᱹᱰᱤ ᱢᱟᱨᱟᱝ ᱠᱟᱱᱟ᱾ ᱟᱨ ᱫᱚᱥᱟᱨ ᱥᱤᱨᱯᱟᱹ ᱵᱤᱱ ᱧᱟᱢ ᱠᱟᱫᱟ, ᱟᱹᱵᱤᱱ ᱫᱚ ᱠᱟᱱᱟ ᱵᱤᱱ ᱠᱷᱩᱥᱤ ᱨᱟᱱᱤ ᱴᱩᱰᱩ, ᱴᱷᱤᱠᱨᱤ ᱡᱤ᱾ ᱟᱹᱰᱤ ᱩᱥᱟᱹᱨᱟ ᱵᱤᱱ ᱦᱤᱡᱩᱜᱼᱟ, ᱪᱮᱫᱟᱜ ᱥᱮ ᱥᱚᱢᱚᱭ ᱠᱚᱢ ᱜᱮᱭᱟ᱾ ᱟᱨ ᱱᱚᱜᱼᱚ ᱱᱚᱝᱠᱟ ᱱᱟᱜ ᱛᱟᱵᱚᱱ ᱥᱯᱳᱨᱴᱥ ᱜᱚᱰᱟ ᱛᱟᱵᱚᱱ ᱵᱚᱞᱚ ᱩᱛᱟᱹᱨ ᱟᱠᱟᱱᱟ᱾ ᱟᱨ ᱱᱚᱣᱟ ᱡᱮᱯᱤ ᱯᱟᱹᱰᱩᱯᱟᱹᱱᱤ ᱠᱞᱟᱵᱽ ᱨᱮᱱ ᱠᱚᱲᱟ ᱠᱚ ᱱᱟᱜ ᱟᱹᱰᱤ ᱟᱭᱢᱟ ᱥᱟᱨᱦᱟᱣ ᱵᱚᱱ ᱪᱟᱞ ᱟᱠᱚᱣᱟ ᱢᱟᱲᱟᱝ ᱛᱮ, ᱪᱮᱫᱟᱜ ᱪᱮ ᱱᱚᱣᱟ ᱜᱚᱰᱟ ᱨᱮ ᱵᱚᱱᱟ ᱱᱟᱜ ᱠᱷᱮᱞ ᱞᱟᱹᱜᱤᱫ ᱛᱮ, ᱚᱱᱟ ᱞᱟᱹᱜᱤᱫ ᱛᱮ ᱟᱭᱢᱟ ᱥᱟᱨᱦᱟᱣ ᱵᱚᱱ ᱮᱢᱟ ᱠᱚᱣᱟ᱾ ᱟᱨ ᱛᱮᱦᱮᱧ ᱱᱚᱣᱟ ᱤᱵᱷᱮᱱᱴ ᱠᱚᱫᱚ ᱱᱟᱜ ᱛᱟᱵᱚᱱ ᱪᱟᱹᱞᱩ ᱜᱮ ᱢᱮᱱᱟᱜ ᱟᱠᱟᱫᱟ᱾ ᱟᱨ ᱠᱤᱪᱷᱩ ᱜᱟᱱ ᱤᱵᱷᱮᱱᱴ ᱫᱚ ᱱᱟᱜ ᱪᱟᱵᱟ ᱜᱚᱫ ᱟᱠᱟᱱᱟ, ᱟᱵᱚ ᱛᱟᱭᱚᱢ ᱧᱚᱜ ᱜᱚᱫ ᱞᱮᱱ ᱛᱟᱦᱮᱸᱫ᱾ ᱟᱨ ᱱᱤᱛᱚᱜ ᱱᱟᱜ ᱛᱟᱵᱚᱱ ᱧᱮᱞ ᱫᱟᱲᱮᱭᱟᱜ ᱠᱟᱱᱟ ᱱᱟᱜ ᱟᱵᱚ ᱠᱩᱲᱤ ᱜᱤᱫᱽᱨᱟᱹ ᱠᱚ ᱚᱞ ᱪᱤᱠᱤ ᱦᱮᱯᱨᱟᱣ ᱞᱟᱹᱜᱤᱫ ᱛᱮ ᱱᱟᱜ ᱠᱚ ᱚᱰᱚᱠ ᱟᱠᱟᱱᱟ᱾ ᱟᱫᱚ ᱱᱤᱛᱚᱜ ᱫᱷᱟᱹᱵᱤᱡ ᱛᱮ ᱱᱟᱜ ᱠᱚᱲᱟ ᱜᱤᱫᱽᱨᱟᱹ ᱠᱚ ᱟᱹᱣᱨᱤ ᱠᱚ ᱥᱮᱴᱮᱨᱚᱜ ᱛᱟᱵᱚᱱᱟ᱾ ᱟᱫᱚ ᱧᱮᱞ ᱠᱚᱣᱟ ᱵᱚᱱ ᱱᱟᱜ ᱛᱤᱱᱟᱹᱜ ᱠᱚ ᱯᱟᱨᱴᱤᱥᱤᱯᱮᱴ ᱮᱜᱼᱟ ᱱᱚᱣᱟ ᱟᱵᱚ ᱚᱞ ᱪᱤᱠᱤ ᱨᱮ ᱱᱟᱜ᱾ ᱟᱨ ᱧᱮᱞ ᱠᱚᱣᱟ ᱵᱚᱱ ᱟᱨ ᱪᱮᱫ ᱪᱮᱫ ᱠᱷᱮᱞ ᱠᱚ ᱱᱟᱜ ᱢᱮᱱᱟᱜᱼᱟ ᱥᱮ ᱱᱟᱜ, ᱚᱱᱟ ᱠᱚ ᱱᱟᱜ ᱵᱚᱱ ᱧᱮᱞᱟ ᱛᱟᱵᱚᱱ᱾ ᱟᱫᱚ ᱠᱚᱱᱴᱤᱱᱤᱭᱩ ᱛᱟᱵᱚᱱ ᱛᱟᱦᱮᱱᱟ ᱵᱷᱤᱰᱤᱭᱳ ᱨᱮ, ᱚᱱᱟ ᱵᱚᱱ ᱴᱷᱤᱠᱟᱹ ᱜᱮᱭᱟ᱾ ᱟᱨ ᱴᱷᱤᱠ ᱜᱮᱭᱟ ᱱᱟᱜ, ᱢᱟ ᱥᱮ ᱵᱚᱱ ᱧᱮᱞ ᱞᱮᱜᱮ᱾ ᱱᱚᱜᱼᱚᱭ ᱛᱟᱵᱚᱱ ᱱᱤᱛᱚᱜ ᱫᱚ ᱱᱟᱜ ᱚᱞ ᱪᱤᱠᱤ ᱦᱮᱯᱨᱟᱣ ᱱᱟᱜ ᱛᱟᱵᱚᱱ ᱪᱟᱹᱞᱩ ᱜᱚᱫ ᱟᱠᱟᱱᱟ᱾ ᱟᱫᱚ ᱵᱤᱴᱤ ᱠᱚ ᱟᱨ ᱵᱟᱝᱢᱟ ᱵᱟᱹᱵᱩ ᱠᱚ ᱱᱟᱜ ᱛᱟᱵᱚᱱ ᱠᱚ ᱫᱩᱲᱩᱵ ᱟᱠᱟᱱᱟ ᱟᱭᱢᱟ ᱜᱚᱴᱟᱝ ᱜᱮ᱾ ᱟᱨ ᱧᱮᱞ ᱠᱚᱣᱟ ᱵᱚᱱ ᱱᱟᱜ ᱪᱮᱫ ᱞᱮᱠᱟ ᱚᱠᱚᱭ ᱠᱚ ᱱᱚᱰᱮ ᱠᱷᱚᱱᱟᱜ ᱱᱟᱜ ᱠᱚ ᱯᱩᱭᱞᱩ ᱥᱤᱨᱯᱟᱹ ᱠᱚ ᱦᱟᱢᱮᱴᱮᱜᱼᱟ ᱛᱟᱵᱚᱱ ᱟᱨ ᱚᱠᱚᱭ ᱠᱚ ᱱᱟᱜ ᱫᱚᱥᱟᱨ᱾ ᱚᱱᱟ ᱠᱚ ᱱᱟᱜ ᱵᱚᱱ ᱧᱮᱞᱟ ᱟᱨ ᱵᱚᱱ ᱠᱩᱞᱤ ᱵᱩᱡᱷᱟᱹᱣ ᱠᱚᱣᱟ ᱱᱟᱜ ᱚᱠᱟ ᱞᱮᱠᱟ ᱱᱟᱜ ᱠᱚ ᱚᱞᱮᱜᱼᱟ ᱛᱟᱵᱚᱱ ᱟᱨ ᱠᱩᱠᱞᱤ ᱠᱚ ᱪᱮᱫ ᱞᱮᱠᱟ ᱦᱮᱡ ᱞᱮᱱᱟ ᱚᱱᱟ ᱠᱚ ᱱᱟᱜ ᱵᱚᱱ ᱵᱟᱲᱟᱭᱟ᱾ ᱟᱫᱚ ᱱᱚᱜᱼᱚ ᱱᱚᱝᱠᱟ ᱱᱟᱜ ᱠᱚ ᱛᱟᱵᱚᱱ ᱥᱟᱹᱨᱫᱤ ᱜᱚᱫ ᱟᱠᱟᱱᱟ ᱠᱚ ᱱᱤᱛᱚᱜ ᱜᱮ ᱱᱟᱜ᱾ ᱟᱨ ᱧᱮᱞ ᱞᱮᱜᱮ ᱵᱚᱱ ᱚᱠᱚᱭ ᱠᱚ ᱪᱮᱫ ᱞᱮᱠᱟ ᱠᱚ ᱟᱨᱡᱟᱣᱮᱜᱼᱟ ᱱᱟᱜ᱾ ᱪᱟᱞᱟᱜ ᱠᱟᱱᱟ ᱛᱟᱵᱚᱱ᱾ ᱚᱞ ᱪᱤᱠᱤ ᱚᱞ ᱦᱮᱯᱨᱟᱣ ᱛᱟᱦᱮᱸ ᱞᱮᱱᱟ᱾ ᱛᱚ ᱚᱱᱟ ᱨᱮᱱᱟᱜ ᱧᱮᱞ ᱫᱟᱲᱮᱭᱟᱜ ᱠᱟᱱ ᱜᱮᱭᱟ ᱯᱮ᱾ ᱵᱤᱴᱤ ᱛᱤᱠᱤᱱ ᱥᱟᱶ ᱠᱟᱹᱴᱤᱡ ᱵᱚᱱ ᱨᱚᱯᱚᱲ ᱧᱚᱜᱚᱜᱼᱟ ᱱᱟᱜ᱾ ᱟᱨ ᱱᱚᱣᱟ ᱯᱨᱟᱭᱤᱡᱽ ᱠᱤᱱ ᱧᱟᱢ ᱟᱠᱟᱫ ᱛᱟᱵᱚᱱ, ᱟᱨ ᱪᱮᱫ ᱯᱨᱟᱭᱤᱡᱽ ᱠᱟᱱᱟ ᱚᱱᱟ ᱠᱚ ᱱᱟᱜ ᱟᱯᱮ ᱫᱤᱥᱚᱢ ᱦᱚᱲ ᱠᱚᱵᱤᱱ ᱞᱟᱹᱭ ᱥᱚᱫᱚᱨ ᱟᱯᱮᱭᱟ᱾ ᱟᱨ ᱵᱤᱴᱤ, ᱯᱩᱭᱞᱩ ᱨᱮᱢᱟ ᱡᱚᱦᱟᱨ ᱜᱮ᱾ ᱟᱪᱪᱷᱟ, ᱟᱹᱵᱤᱱ ᱫᱚ ᱚᱠᱟ ᱨᱮᱱ ᱠᱟᱱᱟ ᱵᱤᱱ ᱢᱟᱥᱮ ᱞᱟᱹᱭ ᱧᱚᱜ ᱵᱤᱱ ᱛᱟᱵᱚᱱ? ᱢᱟᱨᱟᱝ ᱜᱚᱵᱨᱟ᱾ ᱵᱟᱱᱟ ᱦᱚᱲ? ᱦᱳᱭ᱾ ᱟᱪᱪᱷᱟ, ᱡᱟᱦᱟᱸ ᱯᱨᱟᱭᱤᱡᱽ ᱵᱤᱱ ᱧᱟᱢ ᱠᱮᱜᱼᱟ, ᱱᱚᱣᱟ ᱫᱚ ᱪᱮᱫ ᱵᱟᱠᱷᱨᱟ ᱵᱤᱱ ᱧᱟᱢ ᱠᱮᱜᱼᱟ ᱵᱤᱴᱤ? ᱥᱟᱱᱛᱟᱲᱤ ᱚᱞ ᱪᱤᱠᱤ᱾ ᱥᱟᱱᱛᱟᱲᱤ ᱚᱞ ᱪᱤᱠᱤ? ᱟᱪᱪᱷᱟ, ᱟᱫᱚ ᱚᱱᱟ ᱪᱤᱠᱤ ᱚᱞ ᱨᱮᱫᱚ ᱛᱤᱱᱟᱹᱜ ᱦᱚᱲ ᱜᱟᱱ ᱯᱮ ᱥᱮᱞᱮᱫ ᱞᱮᱱ ᱛᱟᱦᱮᱱᱚᱜ? 20 ᱛᱟᱹᱨᱤᱠᱷ᱾ 20-30 ᱡᱚᱱ ᱜᱟᱱ᱾ ᱵᱟᱹᱵᱤᱱ ᱞᱮᱠᱷᱟ ᱞᱮᱫ ᱠᱚᱣᱟ? ᱟᱪᱪᱷᱟ, ᱴᱷᱤᱠ ᱜᱮᱭᱟ᱾ ᱠᱩᱠᱞᱤ ᱠᱚ ᱪᱮᱫ ᱞᱮᱠᱟ ᱦᱮᱡ ᱞᱮᱱ ᱛᱟᱦᱮᱱᱟ? ᱵᱮᱥ ᱜᱮ ᱦᱮᱡ ᱞᱮᱱᱟ, ᱡᱟᱦᱟᱸ ᱞᱮᱠᱟ ᱦᱮᱡ ᱞᱮᱱᱟ᱾ ᱟᱨ ᱢᱤᱫᱴᱤᱡ ᱜᱟᱱ ᱠᱩᱠᱞᱤ ᱵᱤᱱ ᱞᱟᱹᱭ ᱫᱟᱲᱮᱭᱟᱜᱼᱟ, ᱪᱮᱫ ᱞᱮᱠᱟ ᱦᱮᱡ ᱞᱮᱱᱟ? ᱦᱳᱭ᱾ ᱯᱟᱹᱨᱥᱤ ᱥᱤᱧ ᱪᱟᱸᱫᱚ ᱚᱠᱚᱭ ᱛᱟᱦᱮᱸ ᱠᱟᱱᱟ, ᱚᱱᱟ ᱦᱮᱡ ᱞᱮᱱᱟ, ᱟᱨ ᱟᱵᱚ ᱥᱟᱱᱛᱟᱲ ᱠᱚ ᱱᱟᱣᱟ ᱥᱟᱞ ᱛᱤᱥ ᱠᱚ ᱢᱟᱱᱟᱣᱟ, ᱚᱱᱟ ᱦᱮᱡ ᱞᱮᱱᱟ᱾ ᱴᱷᱤᱠ ᱜᱮᱭᱟ, ᱟᱨᱦᱚᱸ ᱥᱟᱨᱢᱟ᱾ ᱟᱪᱪᱷᱟ, ᱴᱷᱤᱠ ᱜᱮᱭᱟ᱾ ᱟᱪᱪᱷᱟ, ᱟᱹᱵᱤᱱ ᱫᱚ ᱚᱠᱟ ᱟᱥᱲᱟ ᱠᱚᱨᱮ ᱵᱤᱱ ᱚᱞᱚᱜ ᱠᱟᱱ ᱛᱟᱦᱮᱱᱚᱜ ᱥᱮ ᱱᱚᱝᱠᱟ ᱜᱮᱵᱤᱱ ᱚᱞ ᱟᱠᱟᱫ ᱛᱟᱦᱮᱱᱚᱜ? ᱟᱥᱲᱟ ᱨᱮᱞᱤᱧ ᱚᱞᱚᱜ ᱠᱟᱱᱟ᱾ ᱚᱠᱟ ᱟᱥᱲᱟ ᱨᱮ? ᱟᱯᱮᱭᱟᱜ ᱟᱥᱲᱟ ᱧᱩᱛᱩᱢ ᱫᱚ? ᱵᱤᱫᱩ ᱪᱟᱸᱫᱟᱱ ᱚᱞ ᱤᱛᱩᱱ ᱟᱥᱲᱟ ᱫᱷᱚᱨᱚᱢᱰᱤ᱾ ᱟᱪᱪᱷᱟ, ᱟᱯᱮᱭᱤᱡ ᱢᱟᱨᱟᱝ ᱢᱟᱪᱮᱫᱟᱜ ᱧᱩᱛᱩᱢ ᱵᱤᱱ ᱞᱟᱹᱭ ᱫᱟᱲᱮᱭᱟᱜᱼᱟ? ᱦᱳᱭ᱾ ᱢᱟᱥᱮ ᱞᱟᱹᱭ ᱵᱤᱱ᱾ ᱢᱟᱹᱱ ᱞᱚᱠᱷᱢᱚᱬ ᱢᱟᱨᱰᱤ᱾ ᱟᱭᱢᱟ ᱥᱟᱨᱦᱟᱣ᱾ ᱟᱪᱪᱷᱟ, ᱟᱯᱮ ᱫᱚ ᱱᱚᱝᱠᱟ ᱜᱮᱯᱮ ᱠᱞᱟᱥ ᱵᱟᱲᱟᱭᱟ ᱥᱮ ᱪᱮᱫ ᱞᱮᱠᱟ ᱛᱟᱯᱮ ᱦᱩᱭᱩᱜ ᱠᱟᱱᱟ ᱠᱞᱟᱥ ᱠᱚ? ᱠᱞᱟᱥ ᱥᱤᱛᱩᱝ ᱪᱷᱩᱴᱤ ᱨᱮ ᱦᱩᱭᱩᱜ ᱠᱟᱱᱟ᱾ ᱥᱤᱛᱩᱝ ᱪᱷᱩᱴᱤ ᱦᱩᱭᱩᱜ ᱠᱟᱱᱟ? ᱦᱳᱭ᱾ ᱟᱪᱪᱷᱟ, ᱴᱷᱤᱠ ᱜᱮᱭᱟ, ᱪᱟᱞᱟᱜ ᱜᱮ᱾ ᱟᱨ ᱟᱯᱮ ᱨᱮᱱ ᱡᱚᱴᱟᱣ ᱜᱟᱛᱮ ᱠᱚ ᱟᱨ ᱪᱮᱫ ᱞᱮᱠᱟ ᱠᱚ ᱚᱞᱚᱜ ᱠᱟᱱᱟ ᱥᱮ ᱵᱟᱝ ᱜᱮ? ᱚᱞᱚᱜ ᱠᱟᱱ ᱜᱮᱭᱟ᱾ ᱚᱞᱚᱜ ᱠᱟᱱ ᱜᱮᱭᱟ ᱠᱚ ᱛᱚ? ᱦᱳᱭ᱾ ᱟᱪᱪᱷᱟ, ᱴᱷᱤᱠ ᱜᱮᱭᱟ, ᱟᱭᱢᱟ ᱥᱟᱨᱦᱟᱣ᱾ ᱟᱨ ᱢᱤᱫᱴᱤᱡ ᱟᱹᱞᱤᱧ ᱥᱮᱫ ᱠᱷᱚᱱ ᱱᱟᱥᱮᱱᱟᱜ ᱠᱩᱠᱞᱤ ᱞᱤᱧ ᱫᱚᱦᱚ ᱧᱚᱜ ᱮᱫᱟ᱾ ᱠᱩᱠᱞᱤ ᱢᱟᱵᱤᱱ ᱞᱟᱹᱭ ᱠᱮᱫ ᱜᱮᱭᱟ ᱟᱹᱰᱤ ᱜᱟᱱ ᱜᱮ᱾ ᱟᱵᱚ ᱚᱱᱟ ᱚᱞ ᱪᱤᱠᱤ ᱡᱟᱦᱟᱸᱭ ᱚᱰᱚᱠ ᱞᱮᱜᱼᱟᱭ, ᱩᱱᱤᱭᱟᱜ ᱧᱩᱛᱩᱢ ᱫᱚ ᱪᱮᱫ? ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ᱾ ᱟᱹᱠᱤᱱᱟᱜ ᱟᱹᱛᱩ ᱫᱤᱥᱚᱢ ᱛᱟᱹᱠᱤᱱ ᱫᱚ? ᱰᱟᱦᱟᱨᱰᱤ᱾ ᱟᱭᱢᱟ ᱥᱟᱨᱦᱟᱣ ᱜᱮ᱾ ᱟᱪᱪᱷᱟ, ᱟᱨ ᱥᱚᱢᱟᱡᱽ ᱨᱮᱱᱟᱜ ᱪᱮᱫ ᱠᱚᱵᱤᱱ ᱪᱮᱫ ᱟᱠᱟᱫ? ᱟᱹᱵᱤᱱ ᱚᱞ ᱪᱤᱠᱤ ᱵᱤᱱ ᱪᱮᱫᱚᱜ ᱠᱟᱱᱟ, ᱱᱤᱦᱟᱹᱛ ᱵᱤᱱ ᱪᱮᱫ ᱠᱟᱜ ᱜᱮᱭᱟ᱾ ᱟᱨ ᱦᱟᱺᱰᱤ ᱵᱚᱰᱚᱡ ᱠᱚᱵᱤᱱ ᱵᱟᱲᱟᱭᱟ ᱥᱮ ᱵᱟᱝ? ᱵᱟᱰᱟᱭᱟᱞᱤᱧ᱾ ᱵᱟᱰᱟᱭᱟᱵᱤᱱ? ᱦᱟᱺᱰᱤ ᱫᱚᱦᱚ? ᱵᱟᱰᱟᱭᱟᱞᱤᱧ᱾ ᱛᱤᱱᱟᱹᱜ ᱫᱤᱱ ᱠᱚ ᱫᱚᱦᱚᱭᱟ? 3 ᱫᱤᱱ᱾ ᱴᱷᱤᱠ ᱜᱮᱭᱟ, ᱟᱹᱰᱤ ᱱᱟᱯᱟᱭ ᱜᱮ᱾ ᱟᱨ ᱯᱷᱩᱲᱩᱜ ᱯᱟᱛᱲᱟ ᱯᱟᱹᱴᱤ ᱠᱚᱵᱤᱱ ᱵᱟᱲᱟᱭᱟ ᱥᱮ ᱵᱟᱝ? ᱵᱟᱰᱟᱭᱟᱞᱤᱧ᱾ ᱪᱟᱣᱞᱮ ᱜᱩᱢ ᱠᱚ? ᱵᱟᱰᱟᱭᱟᱞᱤᱧ᱾ ᱯᱮᱲᱟ ᱵᱮᱵᱷᱟᱨ ᱠᱚ? ᱵᱟᱰᱟᱭ ᱜᱮᱭᱟᱞᱤᱧ᱾ ᱵᱟᱰᱟᱭ ᱜᱮᱭᱟᱵᱤᱱ ᱛᱚ? ᱦᱳᱭ᱾ ᱟᱪᱪᱷᱟ, ᱴᱷᱤᱠ ᱜᱮᱭᱟ᱾ ᱢᱟᱨᱟᱝ ᱠᱚᱫᱚ ᱪᱮᱫ ᱞᱮᱠᱟ ᱵᱤᱱ ᱡᱚᱦᱟᱨ ᱟᱠᱚᱣᱟ ᱦᱩᱱᱟᱹᱝ? ᱜᱚᱰ ᱟᱠᱚᱣᱟᱞᱤᱧ᱾ ᱜᱚᱰ ᱟᱠᱚ᱾ ᱟᱭᱢᱟ ᱥᱟᱨᱦᱟᱣ᱾ ᱦᱩᱰᱤᱧ ᱠᱚᱫᱚ? ᱪᱚᱜ ᱟᱠᱚᱣᱟᱞᱤᱧ᱾ ᱟᱭᱢᱟ ᱥᱟᱨᱦᱟᱣ᱾ ᱟᱹᱰᱤ ᱱᱟᱯᱟᱭ ᱱᱩᱠᱤᱱ ᱵᱤᱴᱤ ᱛᱤᱠᱤᱱ ᱪᱮᱫ ᱟᱠᱟᱫ ᱠᱤᱱ᱾ ᱱᱚᱜᱼᱚ ᱱᱚᱝᱠᱟ ᱛᱮᱵᱚᱱ ᱚᱞ ᱪᱤᱠᱤ ᱵᱚᱱ ᱥᱮᱬᱟ ᱞᱮᱠᱷᱟᱱ ᱫᱚ ᱡᱚᱛᱚ ᱞᱮᱠᱟᱱᱟᱜ ᱟᱵᱚ ᱥᱚᱢᱟᱡᱽ ᱨᱮᱱᱟᱜ ᱟᱪᱟᱨ ᱵᱮᱵᱷᱟᱨ ᱴᱷᱮᱱ ᱠᱷᱚᱱᱟᱜ ᱡᱚᱛᱚ ᱞᱮᱠᱟᱱᱟᱜ ᱟᱵᱚ ᱠᱟᱹᱢᱤ ᱵᱚᱱ ᱪᱮᱫ ᱫᱟᱲᱮᱭᱟᱜᱼᱟ᱾ ᱴᱷᱤᱠ ᱜᱮᱭᱟ, ᱢᱩᱪᱟᱹᱫ ᱨᱮ ᱡᱚᱦᱟᱨ ᱜᱮ ᱵᱤᱴᱤ᱾ ᱡᱚᱦᱟᱨ᱾ ᱟᱫᱚ ᱫᱚ ᱱᱟᱜ ᱠᱷᱩᱥᱤ ᱨᱟᱱᱤ ᱴᱩᱰᱩ, ᱟᱫᱚ ᱫᱚ ᱱᱟᱜ ᱥᱩᱥᱤᱱᱤᱰᱤ᱾ ᱟᱨ ᱱᱚᱣᱟ ᱥᱤᱨᱯᱟᱹ ᱫᱚ ᱱᱟᱜ ᱠᱤᱱ ᱪᱟᱞ ᱟᱠᱟᱱ ᱢᱟᱹᱱᱤᱡ ᱯᱷᱩᱞᱚᱢᱚᱬᱤ ᱦᱮᱢᱵᱨᱚᱢ, ᱟᱨ ᱮᱛᱚᱢ ᱥᱤᱨᱯᱟᱹ ᱫᱚ ᱠᱤᱱ ᱪᱟᱞ ᱟᱠᱟᱱ ᱢᱟᱹᱱᱤᱡ ᱥᱮᱵᱟᱢᱚᱬᱤ ᱥᱩᱞᱤ ᱢᱟᱰᱟᱢ ᱛᱟᱹᱠᱤᱱ᱾ ᱟᱹᱰᱤ ᱟᱹᱰᱤ᱾ ᱱᱚᱣᱟ ᱫᱚ ᱦᱟᱸᱜ ᱛᱟᱵᱚᱱ ᱢᱮᱡᱤᱠ ᱪᱮᱭᱟᱨ ᱪᱟᱹᱞᱩ ᱟᱠᱟᱱᱟ ᱦᱚᱯᱚᱱ ᱦᱚᱯᱚᱱ ᱠᱩᱲᱤ ᱜᱤᱫᱽᱨᱟᱹ ᱠᱚᱣᱟᱜ᱾ ᱟᱨ ᱱᱚᱰᱮ ᱦᱚᱸ ᱢᱮᱡᱤᱠ ᱪᱟᱹᱞᱩᱭᱮᱱ ᱠᱷᱟᱱ ᱠᱚ ᱛᱟᱲᱟᱢᱮᱫᱼᱟ ᱠᱚ, ᱟᱨ ᱢᱮᱡᱤᱠ ᱵᱚᱱᱫ ᱮᱱ ᱠᱷᱟᱱ ᱠᱚ ᱡᱟᱦᱟᱸ ᱪᱮᱭᱟᱨ ᱡᱟᱦᱟᱸ ᱠᱚ ᱧᱟᱢ ᱜᱚᱫᱮᱜᱼᱟ ᱱᱟᱦᱟᱜ, ᱩᱱᱠᱩ ᱱᱟᱦᱟᱜ ᱪᱮᱭᱟᱨ ᱠᱚ ᱦᱟᱢᱮᱴᱟ ᱟᱨ ᱵᱟᱹᱠᱤ ᱠᱚᱫᱚ ᱱᱟᱦᱟᱜ ᱠᱚ ᱟᱣᱩᱴᱚᱜᱼᱟ᱾ ᱵᱚᱱ ᱨᱚᱯᱚᱲ ᱧᱚᱜᱚᱜᱼᱟ, ᱱᱩᱠᱤᱱ ᱪᱮᱫ ᱯᱨᱟᱭᱤᱡᱽ ᱠᱤᱱ ᱧᱟᱢ ᱟᱠᱟᱫᱼᱟ, ᱥᱟᱵ ᱟᱠᱟᱫ ᱠᱤᱱ ᱟᱹᱰᱤ ᱨᱟᱹᱥᱠᱟᱹ ᱜᱮ ᱱᱟᱦᱟᱜ, ᱞᱟᱸᱫᱟ ᱞᱟᱸᱫᱟ ᱛᱮ ᱱᱟᱦᱟᱜ ᱥᱤᱨᱯᱟᱹ ᱠᱤᱱ ᱨᱤᱥᱤᱵᱷ ᱟᱠᱟᱫᱼᱟ᱾ ᱟᱨ ᱟᱹᱵᱤᱱ ᱫᱚ ᱚᱠᱟ ᱨᱮᱱ ᱠᱟᱱᱟ ᱵᱤᱱ? ᱟᱹᱞᱤᱧ ᱫᱚ ᱰᱟᱸᱰᱵᱩᱥ᱾ ᱟᱹᱵᱤᱱ ᱫᱚ? ᱵᱟᱜᱟᱥᱟᱭᱰᱟ᱾ ᱟᱪᱪᱷᱟ, ᱟᱹᱵᱤᱱ ᱫᱚ ᱱᱚᱰᱮ ᱱᱚᱣᱟ ᱥᱯᱮᱥᱟᱞ ᱮᱱᱮᱡ ᱡᱚᱠᱷᱟ ᱵᱤᱱ ᱦᱮᱡ ᱞᱮᱱᱟ ᱥᱮ ᱯᱮᱲᱟ ᱠᱚ ᱢᱮᱱᱟᱜ ᱠᱚᱣᱟ? ᱯᱮᱲᱟ ᱠᱚ ᱢᱮᱱᱟᱜ ᱠᱚᱣᱟ᱾ ᱟᱪᱪᱷᱟ, ᱯᱮᱲᱟ ᱚᱲᱟᱜ ᱵᱤᱱ ᱦᱮᱡ ᱞᱮᱱᱟ᱾ ᱟᱹᱵᱤᱱ ᱢᱟᱲᱟᱝ ᱠᱷᱚᱱ ᱵᱤᱱ ᱵᱟᱲᱟᱭ ᱛᱟᱦᱮᱸᱫ ᱱᱚᱰᱮ ᱱᱚᱝᱠᱟ ᱮᱱᱮᱡ ᱦᱩᱭᱩᱜᱼᱟ ᱢᱮᱱᱛᱮ? ᱦᱚᱸ, ᱵᱟᱰᱟᱭᱟᱞᱤᱧ ᱦᱩᱭᱩᱜᱼᱟ᱾ ᱢᱟᱱᱮ ᱱᱚᱣᱟ ᱮᱠᱞᱟ ᱮᱱᱮᱡ ᱫᱚᱠᱚ ᱫᱚᱦᱚᱭᱟ, ᱵᱟᱹᱞᱤᱧ ᱵᱟᱰᱟᱭᱟ᱾ ᱟᱪᱪᱷᱟ, ᱟᱹᱵᱤᱱ ᱱᱚᱣᱟ ᱢᱟᱲᱟᱝ ᱱᱚᱝᱠᱟ ᱟᱨ ᱚᱠᱟ ᱠᱚᱨᱮ ᱦᱩᱭ ᱵᱟᱲᱟ ᱠᱟᱱᱟ? ᱟᱬᱜᱚ ᱵᱟᱲᱟ ᱠᱟᱱᱟ ᱵᱤᱱ ᱥᱮ ᱵᱟᱝ? ᱟᱹᱞᱤᱧ ᱫᱚ ᱯᱩᱭᱞᱩ ᱱᱚᱰᱮ ᱜᱮ ᱢᱮᱱᱟᱜ ᱠᱚᱣᱟ᱾ ᱟᱪᱪᱷᱟ, ᱟᱪᱪᱷᱟ, ᱟᱹᱵᱤᱱ ᱡᱟᱦᱟᱸ ᱮᱱᱮᱡ ᱫᱚ ᱚᱠᱟ ᱮᱱᱮᱡ ᱵᱤᱱ ᱠᱩᱥᱤᱭᱟᱜᱼᱟ ᱡᱟᱹᱥᱛᱤ, ᱱᱚᱣᱟ ᱟᱵᱚ ᱥᱟᱣᱩᱱᱰ ᱛᱮ ᱪᱮ ᱛᱩᱢᱫᱟᱜ ᱴᱟᱢᱟᱠ ᱛᱮ? ᱟᱹᱞᱤᱧ ᱫᱚ ᱛᱩᱢᱫᱟᱜ ᱴᱟᱢᱟᱠ ᱛᱮᱞᱤᱧ ᱠᱩᱥᱤᱭᱟᱜᱼᱟ᱾ ᱟᱹᱵᱤᱱ ᱫᱚ? ᱛᱩᱢᱫᱟᱜ ᱴᱟᱢᱟᱠ ᱛᱮᱜᱮ᱾ ᱟᱪᱪᱷᱟ, ᱚᱱᱟ ᱠᱚᱨᱮ ᱡᱟᱦᱟᱸ ᱠᱚᱢᱯᱤᱴᱤᱥᱚᱱ ᱦᱩᱭᱩᱜ ᱠᱟᱱᱟ ᱛᱟᱵᱚᱱ ᱟᱹᱛᱩ ᱠᱚᱨᱮ, ᱚᱱᱟ ᱠᱚᱨᱮ ᱵᱤᱱ ᱟᱬᱜᱚ ᱵᱟᱲᱟ ᱠᱟᱱᱟ ᱥᱮ ᱵᱟᱝ? ᱵᱟᱝᱟ, ᱵᱟᱹᱞᱤᱧ ᱟᱬᱜᱚ ᱟᱠᱟᱱᱟ᱾ ᱟᱹᱵᱤᱱ? ᱟᱬᱜᱚ ᱟᱠᱟᱫᱟᱞᱤᱧ᱾ ᱯᱨᱟᱭᱤᱡᱽ ᱠᱚ ᱧᱟᱢ ᱟᱠᱟᱫᱟ? ᱧᱟᱢ ᱟᱠᱟᱫ ᱞᱤᱧ᱾ ᱟᱪᱪᱷᱟ, ᱴᱷᱤᱠ ᱜᱮᱭᱟ, ᱟᱭᱢᱟ ᱥᱟᱨᱦᱟᱣ ᱜᱮ᱾ ᱟᱪᱪᱷᱟ, ᱟᱨ ᱟᱵᱚᱣᱟᱜ ᱥᱚᱢᱟᱡᱽ ᱵᱟᱨᱮᱛᱮ ᱟᱨ ᱪᱮᱫ ᱠᱚ ᱚᱱᱠᱟ ᱵᱤᱱ ᱵᱟᱲᱟᱭᱟ ᱟᱹᱵᱤᱱ? ᱚᱱᱠᱟ ᱫᱚ ᱦᱟᱺᱰᱤ ᱫᱚᱦᱚ ᱠᱚᱵᱤᱱ ᱵᱟᱲᱟᱭᱟ? ᱦᱚᱸ, ᱵᱟᱰᱟᱭ ᱜᱮᱭᱟᱞᱤᱧ᱾ ᱟᱪᱪᱷᱟ, ᱟᱹᱵᱤᱱ ᱫᱚ? ᱵᱟᱰᱟᱭᱟᱞᱤᱧ᱾ ᱟᱪᱪᱷᱟ, ᱯᱷᱩᱲᱩᱜ ᱯᱟᱛᱲᱟ ᱯᱟᱹᱴᱤ ᱠᱚ? ᱦᱚᱸ, ᱵᱟᱰᱟᱭᱟᱞᱤᱧ᱾ ᱵᱟᱰᱟᱭᱟᱵᱤᱱ? ᱴᱷᱤᱠ ᱜᱮᱭᱟ, ᱟᱹᱰᱤ ᱟᱭᱢᱟ ᱥᱟᱨᱦᱟᱣ ᱜᱮ᱾ ᱟᱨ ᱱᱩᱠᱤᱱ ᱦᱚᱸ ᱛᱟᱵᱚᱱ ᱱᱚᱣᱟ ᱮᱱᱮᱡ ᱥᱮᱨᱮᱧ ᱨᱮ ᱱᱟᱦᱟᱜ ᱱᱚᱣᱟ ᱯᱨᱟᱭᱤᱡᱽ ᱠᱤᱱ ᱧᱟᱢ ᱟᱠᱟᱫ, ᱯᱷᱟᱥᱴ ᱟᱨ ᱥᱮᱠᱮᱱᱰ᱾ ᱟᱨ ᱟᱵᱚ ᱥᱮᱫ ᱠᱷᱚᱱ ᱦᱚᱸ ᱥᱟᱨᱦᱟᱣ ᱵᱚᱱ ᱪᱟᱞ ᱟᱠᱤᱱᱟ᱾ ᱟᱨ ᱪᱮᱫ ᱮᱱᱮᱡ ᱠᱚᱵᱤᱱ ᱵᱟᱲᱟᱭᱟ? ᱮᱱᱮᱡ ᱫᱚ ᱱᱚᱝᱠᱟ ᱞᱟᱜᱽᱲᱮ ᱮᱱᱮᱡ, ᱰᱤᱡᱮ ᱮᱱᱮᱡ, ᱚᱱᱠᱟ ᱢᱟ ᱟᱹᱰᱤ ᱜᱟᱱ ᱜᱮ᱾ ᱦᱚᱸ, ᱫᱚᱝ ᱮᱱᱮᱡ ᱠᱚᱦᱚᱸ ᱵᱟᱰᱟᱭᱟᱞᱤᱧ᱾ ᱦᱚᱸ, ᱵᱟᱰᱟᱭᱟᱞᱤᱧ᱾ ᱟᱪᱪᱷᱟ, ᱟᱨ ᱪᱮᱫ ᱠᱚᱵᱤᱱ ᱵᱟᱲᱟᱭᱟ? ᱰᱟᱦᱟᱨ ᱮᱱᱮᱡ ᱠᱚ? ᱰᱟᱦᱟᱨ ᱮᱱᱮᱡ ᱦᱚᱸᱞᱤᱧ ᱵᱟᱲᱟᱭᱟ᱾ ᱵᱟᱲᱟᱭ ᱜᱮᱭᱟᱵᱤᱱ? ᱦᱳᱭ᱾ ᱥᱮᱨᱮᱧ ᱠᱚ? ᱥᱮᱨᱮᱧ ᱦᱚᱸ ᱵᱟᱲᱟᱭ ᱜᱮᱭᱟ᱾ ᱵᱟᱲᱟᱭ ᱜᱮᱭᱟᱵᱤᱱ? ᱦᱳᱭ᱾ ᱟᱹᱵᱤᱱ ᱦᱚᱸᱵᱤᱱ ᱵᱟᱲᱟᱭ ᱜᱮᱭᱟ? ᱦᱚᱸ, ᱵᱟᱰᱟᱭᱟᱞᱤᱧ᱾ ᱪᱚᱞᱚ, ᱴᱷᱤᱠ ᱜᱮᱭᱟ, ᱟᱭᱢᱟ ᱥᱟᱨᱦᱟᱣ ᱜᱮ᱾ ᱟᱨ ᱱᱚᱝᱠᱟ ᱠᱤᱪᱷᱩ ᱫᱚᱵᱤᱱ, ᱟᱪᱪᱷᱟ, ᱚᱞ ᱪᱤᱠᱤ ᱚᱞ ᱵᱤᱱ ᱪᱮᱫ ᱟᱠᱟᱫ ᱪᱮ ᱛᱟᱵᱚᱱ ᱵᱟᱝᱜᱮ? ᱦᱳᱭ, ᱤᱱᱠᱟᱹ ᱫᱚᱞᱤᱧ ᱵᱟᱰᱟᱭ ᱜᱮᱭᱟ, ᱟᱫᱚ ᱚᱰᱚᱠ ᱫᱚ ᱵᱟᱹᱞᱤᱧ ᱚᱰᱚᱠ ᱟᱠᱟᱱᱟ᱾ ᱟᱪᱪᱷᱟ, ᱟᱹᱵᱤᱱ ᱫᱚ? ᱟᱹᱞᱤᱧ ᱫᱚ ᱵᱟᱝ ᱦᱚᱸ ᱵᱟᱹᱞᱤᱧ ᱵᱟᱲᱟᱭᱟ᱾ ᱦᱳᱭ᱾ ᱟᱪᱪᱷᱟ, ᱴᱷᱤᱠ ᱜᱮᱭᱟ᱾ ᱟᱵᱚᱱᱟᱜ ᱚᱞ ᱪᱤᱠᱤ ᱫᱚ ᱚᱠᱚᱭ ᱚᱰᱚᱠ ᱞᱮᱫ ᱛᱟᱦᱮᱸᱫ ᱵᱤᱱ ᱞᱟᱹᱭ ᱫᱟᱲᱮᱭᱟᱜᱼᱟ? ᱯᱚᱱᱰᱤᱛ ᱨᱚᱜᱷᱩᱱᱟᱛᱷ ᱢᱩᱨᱢᱩ᱾ ᱯᱚᱱᱰᱤᱛ ᱨᱚᱜᱷᱩᱱᱟᱛᱷ ᱢᱩᱨᱢᱩ᱾ ᱴᱷᱤᱠ ᱜᱮᱭᱟ, ᱟᱹᱰᱤ ᱟᱭᱢᱟ ᱥᱟᱨᱦᱟᱣ ᱜᱮ᱾ ᱟᱨ ᱩᱱᱤ ᱫᱚ ᱟᱡᱟᱜ ᱟᱹᱛᱩ ᱫᱤᱥᱚᱢ ᱵᱤᱱ ᱵᱟᱲᱟᱭᱟ? ᱦᱚᱸ, ᱰᱟᱸᱰᱵᱩᱥ᱾ ᱰᱟᱸᱰᱵᱩᱥ᱾ ᱪᱚᱞᱚ, ᱴᱷᱤᱠ ᱜᱮᱭᱟ, ᱱᱩᱠᱤᱱ ᱦᱟᱸᱜ ᱠᱤᱱ ᱞᱟᱹᱭ ᱫᱟᱲᱮ ᱠᱟᱫᱟ ᱠᱟᱱᱟ ᱛᱟᱵᱚᱱ, ᱟᱵᱚ ᱚᱞ ᱪᱤᱠᱤ ᱦᱚᱸ ᱱᱟᱜ ᱠᱤᱪᱷᱤ ᱠᱤᱪᱷᱤ ᱠᱤᱱ ᱵᱟᱲᱟᱭ ᱟᱠᱟᱫ ᱜᱮᱭᱟ᱾ ᱟᱫᱚ ᱱᱚᱝᱠᱟ ᱜᱮ ᱛᱟᱵᱚᱱ ᱟᱨᱦᱚᱸ ᱡᱟᱦᱟᱸ ᱛᱤᱱᱟᱹᱜ ᱵᱚᱱ ᱧᱮᱞᱮᱫᱼᱟ ᱱᱟᱦᱟᱜ ᱱᱚᱣᱟ ᱵᱷᱤᱰᱤᱭᱳ ᱨᱮ, ᱱᱩᱠᱤᱱᱟᱜ ᱧᱮᱞᱛᱮ ᱪᱮᱫᱚᱜ ᱛᱟᱵᱚᱱ ᱢᱟ᱾ ᱟᱨ ᱠᱚᱢᱯᱤᱴᱤᱥᱚᱱ ᱨᱮ ᱡᱩᱫᱤ ᱟᱬᱜᱚ ᱞᱮᱱᱠᱷᱟᱱ, ᱫᱟᱲᱮ ᱞᱮᱱᱠᱷᱟᱱ ᱱᱚᱝᱠᱟ ᱯᱨᱟᱭᱤᱡᱽ ᱧᱟᱢᱚᱜᱼᱟ᱾ ᱟᱫᱚ ᱡᱚᱛᱚ ᱦᱚᱲ ᱪᱮᱥᱴᱟ ᱛᱟᱵᱚᱱ ᱢᱟ, ᱡᱚᱛᱚ ᱨᱮ, ᱚᱞᱚᱜ ᱨᱮ, ᱯᱟᱲᱦᱟᱣ ᱨᱮ, ᱠᱟᱢ ᱠᱟᱡᱽ ᱨᱮ, ᱡᱚᱛᱚ ᱞᱮᱠᱟ ᱨᱮ᱾ ᱴᱷᱤᱠ ᱜᱮᱭᱟ, ᱛᱚᱵᱮ ᱟᱹᱞᱤᱧ ᱥᱮᱫ ᱠᱷᱚᱱ ᱢᱩᱪᱟᱹᱫ ᱨᱮ ᱡᱚᱦᱟᱨ ᱜᱮ᱾ ᱟᱨ ᱥᱟᱭᱠᱮᱞ ᱨᱮᱥᱤᱝ ᱛᱟᱵᱚᱱ ᱪᱟᱹᱞᱩ ᱟᱠᱟᱱᱟ᱾ ᱛᱮᱦᱮᱧ ᱫᱚ ᱚᱱᱟ ᱫᱚ ᱯᱷᱟᱭᱱᱮᱞ ᱨᱟᱣᱩᱱᱰ ᱠᱟᱱᱟ ᱱᱟᱦᱟᱜ, ᱟᱨ ᱦᱚᱞᱟ ᱡᱟᱦᱟᱸ ᱠᱚ ᱨᱟᱠᱟᱵ ᱞᱮᱱᱟ ᱛᱟᱦᱮᱱᱚᱜ, ᱩᱱᱠᱩ ᱱᱟᱦᱟᱜ ᱛᱮᱦᱮᱧ ᱯᱷᱟᱭᱱᱮᱞᱚᱜ ᱠᱟᱱᱟ ᱛᱟᱵᱚᱱ᱾ ସାର୍ମାନଙ୍କୁ ଅନୁରୋଧ କରିବି, ଅତିଥିମାନଙ୍କୁ ଅନୁରୋଧ କରିବା ପାଇଁ ଚାହିଁବି, ସେମାନଙ୍କୁ ଉତ୍ତରୀୟ ପ୍ରଦାନ କରିବା ପାଇଁ। ᱱᱚᱰᱮ ᱜᱮᱞᱤᱧ ᱨᱚᱯᱚᱲ ᱧᱚᱜ ᱠᱚ ᱥᱟᱶ᱾ ᱚᱱᱠᱟ ᱜᱟᱡᱟᱲ ᱨᱮᱯᱮ ᱵᱚᱞᱚ ᱟᱠᱟᱱᱟ ᱟᱨ ᱧᱟᱯᱟᱢ ᱵᱟᱯᱮ ᱧᱟᱢᱚᱜ ᱠᱟᱱᱟ᱾ ᱚᱠᱚᱭ ᱨᱮᱱ ᱠᱟᱱᱟ ᱯᱮ? ᱡᱟᱸᱜᱤᱭᱟᱹ᱾ ᱡᱟᱸᱜᱤᱭᱟᱹ᱾ ᱟᱪᱪᱷᱟ, ᱟᱨ ᱪᱮᱫ ᱯᱮ ᱧᱮᱞ ᱠᱮᱫᱟ ᱤᱭᱟᱹ ᱯᱚᱨᱚᱵᱽ ᱠᱚ? ᱵᱟᱹᱲᱤᱭᱟᱹ ᱜᱮ᱾ ᱤᱭᱟᱹ, ᱨᱟᱥᱟ ᱜᱮ᱾ ᱨᱟᱥᱟ ᱜᱮ? ᱟᱪᱪᱷᱟ᱾ ᱟᱨ ᱡᱟᱝ ᱠᱚᱨᱮ ᱵᱷᱟᱜᱽ ᱠᱟᱯᱮ ᱦᱟᱛᱟᱣ ᱞᱮᱫᱟ? ᱵᱟᱝ ᱜᱮ, ᱠᱟᱞᱟ ᱦᱟᱛᱟᱣ ᱞᱮᱫᱟ᱾ ᱠᱟᱯᱮ ᱦᱟᱛᱟᱣ ᱞᱮᱫᱟ? ᱵᱟᱝ ᱜᱮ᱾ ᱵᱟᱹᱲᱤᱭᱟᱹ ᱵᱟᱹᱲᱤᱭᱟᱹ ᱠᱚ ᱥᱩᱥᱩᱱ ᱠᱮᱫᱟ, ᱚᱱᱟ ᱠᱚ ᱠᱟᱯᱮ ᱦᱟᱛᱟᱣ ᱞᱮᱫᱟ? ᱵᱟᱝ ᱜᱮ᱾ ᱵᱟᱝ ᱜᱮ? ᱟᱨ ᱚᱠᱟ ᱠᱚᱨᱮ ᱯᱮ ᱥᱮᱱ ᱵᱟᱲᱟ ᱠᱟᱱᱟ, ᱪᱤᱠᱟ ᱜᱮ ᱯᱚᱨᱚᱵᱽ ᱠᱚ? ᱦᱮᱸ? ᱥᱮᱱ ᱫᱚᱞᱮ ᱥᱮᱱ ᱟᱠᱟᱱ ᱜᱮᱭᱟ, ᱦᱮᱞᱮ ᱱᱤᱠᱟ ᱮᱴᱟᱜ ᱠᱚᱫᱚ ᱤᱧ ᱵᱟᱹᱧ ᱦᱟᱛᱟᱣ ᱵᱟᱲᱟ᱾ ᱟᱨ ᱮᱢ ᱠᱚᱲᱟ ᱠᱚ ᱪᱮᱫ ᱞᱮᱠᱟ ᱠᱚ ᱥᱟᱡᱟᱣ ᱠᱟᱱᱟ ᱱᱤᱠᱟ? ᱵᱚᱦᱩᱛ ᱵᱟᱹᱲᱤᱡ ᱠᱚ ᱥᱟᱡᱟᱣ ᱠᱟᱱᱟ᱾ ᱟᱭᱟᱨ ᱠᱚ ᱦᱤᱡᱩᱜ ᱵᱟᱲᱟ ᱠᱟᱱᱟ ᱪᱤᱠᱟ ᱜᱮ? ᱚᱱᱠᱟ ᱜᱮ᱾ ᱚᱱᱠᱟ ᱜᱮ? ᱦᱳᱭ᱾ ᱱᱮᱛᱟᱨ ᱜᱮ? ᱤᱭᱟᱹ, ᱯᱷᱟᱨᱥᱴ ᱴᱟᱭᱤᱢ᱾ ᱟᱪᱪᱷᱟ, ᱟᱪᱪᱷᱟ, ᱴᱷᱤᱠ ᱜᱮᱭᱟ᱾ ᱟᱨᱮ, ᱥᱩᱢᱟᱨ ᱦᱟᱹᱛᱤᱭᱟᱱ ᱪᱮᱛᱟᱱ ᱨᱮ ᱢᱮᱱᱟᱭᱟ ᱪᱮ? ᱤᱭᱟᱹ, ᱢᱟᱨᱟᱝ ᱦᱟᱹᱛᱤ᱾ ᱛᱤ ᱨᱩᱵᱟᱹ ᱫᱚ ᱱᱟ ᱫᱚ᱾ ᱟᱪᱪᱷᱟ, ᱴᱷᱤᱠ ᱜᱮᱭᱟ, ᱱᱤᱝᱠᱟ ᱠᱚ ᱡᱟᱜᱟᱨ ᱵᱟᱲᱟ ᱠᱮᱫᱟ ᱱᱟᱭ ᱱᱩᱠᱩ᱾ ᱚᱸᱰᱮ ᱦᱟᱱᱯᱟ ᱵᱚᱞᱮ ᱞᱮ᱾ ᱱᱚᱣᱟ ᱫᱚ ᱛᱟᱵᱚᱱ ᱰᱟᱱᱴᱟ ᱮᱱᱮᱡ ᱠᱟᱱᱟ᱾ ᱰᱟᱱᱴᱟ ᱫᱚ ᱮᱱᱮᱡᱼᱟ᱾ ᱟᱵᱚ ᱢᱤᱫᱴᱟᱝ ᱟᱹᱛᱩ ᱥᱩᱢᱩᱝ ᱛᱮ, ᱯᱩᱨᱟᱹ ᱟᱵᱚᱨᱮᱱ ᱨᱟᱡᱽ ᱡᱟᱦᱟᱸ ᱜᱮ ᱪᱮᱫ ᱞᱮᱠᱟ ᱯᱩᱠᱷᱨᱤ, ᱚᱱᱟ ᱥᱩᱢᱩᱝ ᱛᱮᱜᱮ ᱵᱚᱱ ᱮᱱᱮᱡ ᱠᱟᱱᱟ᱾ ᱟᱪᱪᱷᱟ, ᱱᱚᱣᱟ ᱫᱚ ᱪᱮᱫ ᱮᱱᱮᱡ ᱠᱟᱱᱟ ᱛᱟᱵᱚᱱ? ᱰᱟᱱᱴᱟ ᱮᱱᱮᱡ᱾ ᱰᱟᱱᱴᱟ ᱮᱱᱮᱡ᱾ ᱟᱨ ᱱᱚᱣᱟ ᱨᱮ ᱜᱩᱨᱩ ᱫᱚ ᱚᱠᱚᱭ, ᱟᱹᱛᱩ ᱨᱤᱱᱤᱡ ᱪᱮ ᱚᱠᱟ ᱠᱷᱚᱱ ᱯᱮ? ᱟᱹᱛᱩ ᱨᱤᱱ ᱜᱮ, ᱟᱹᱛᱩ ᱨᱤᱱ᱾ ᱟᱪᱪᱷᱟ, ᱢᱟᱲᱟᱝ ᱠᱷᱚᱱ ᱫᱚ ᱪᱮᱫ ᱫᱚᱦᱚ ᱟᱠᱟᱫ ᱜᱮᱭᱟ? ᱢᱟᱱᱮ ᱱᱚᱣᱟ ᱮᱱᱮᱡ ᱛᱟᱵᱚᱱ ᱪᱮᱫ ᱫᱚᱦᱚ ᱟᱠᱟᱫ ᱢᱟᱲᱟᱝ ᱠᱷᱚᱱ ᱪᱮ ᱪᱮᱫ ᱞᱮᱠᱟ? ᱥᱮᱫᱟᱭ ᱦᱟᱯᱲᱟᱢ ᱠᱷᱚᱱᱟᱜ ᱱᱚᱣᱟ ᱫᱚᱠᱚ ᱮᱱᱮᱡ ᱟᱹᱜᱩ ᱟᱠᱟᱫᱼᱟ᱾ ᱟᱪᱪᱷᱟ, ᱟᱪᱪᱷᱟ᱾ ᱚᱱᱟ ᱤᱫᱤ ᱛᱮ ᱱᱤᱛᱚᱜ ᱟᱵᱚᱣᱟᱜ ᱜᱤᱫᱽᱨᱟᱹ ᱠᱚᱵᱚᱱ ᱪᱮᱫ ᱟᱠᱚ ᱠᱟᱱᱟ᱾ ᱴᱷᱤᱠ ᱜᱮᱭᱟ, ᱟᱹᱰᱤ ᱱᱟᱯᱟᱭ ᱜᱮ ᱛᱟᱵᱚᱱ, ᱱᱚᱣᱟ ᱫᱚ ᱵᱟᱧᱪᱟᱣ ᱫᱚ ᱫᱚᱨᱠᱟᱨ ᱜᱮ, ᱟᱵᱚ ᱥᱚᱢᱟᱡᱽ ᱨᱮᱱᱟᱜ ᱠᱟᱱᱟ᱾ ᱟᱹᱰᱤ ᱱᱟᱯᱟᱭ ᱠᱟᱛᱷᱟ᱾ ᱴᱷᱤᱠ ᱜᱮᱭᱟ ᱱᱟᱦᱟᱜ, ᱟᱨᱚ ᱢᱟᱲᱟᱝ ᱥᱮᱫ ᱵᱚᱱ ᱧᱮᱞᱟ ᱪᱮᱫ ᱠᱚ᱾ ᱟᱨ ᱟᱹᱰᱤ ᱨᱟᱹᱥᱠᱟᱹ ᱜᱮ ᱱᱟᱦᱟᱜ ᱯᱮᱲᱟ ᱦᱚᱲ ᱥᱟᱶ ᱵᱚᱱ ᱧᱟᱯᱟᱢ ᱜᱚᱫ ᱟᱠᱟᱱᱟ ᱛᱟᱵᱚᱱ ᱱᱚᱣᱟ ᱯᱟᱛᱟ ᱴᱟᱺᱰᱤ ᱵᱷᱤᱛᱤᱨ ᱨᱮᱜᱮ᱾ ᱟᱫᱚ ᱱᱩᱠᱩ ᱵᱚ ᱠᱩᱞᱤ ᱧᱚᱜ ᱠᱚᱣᱟ, ᱚᱠᱟ ᱨᱮᱱ ᱠᱟᱱᱟ ᱯᱮ ᱫᱤᱫᱤ? ᱟᱞᱮ ᱫᱚ ᱦᱩᱭᱩᱜ ᱠᱟᱱᱟ ᱨᱟᱭᱨᱚᱝᱜᱚᱯᱩᱨ᱾ ᱟᱪᱪᱷᱟ, ᱟᱫᱚ ᱱᱚᱰᱮ ᱫᱚ ᱛᱟᱵᱚᱱ ᱪᱮᱫ ᱞᱮᱠᱟ ᱯᱮᱲᱟ ᱚᱲᱟᱜ ᱯᱮ ᱦᱮᱡ ᱟᱠᱟᱱᱟ ᱥᱮ ᱱᱚᱝᱠᱟ ᱧᱮᱧᱮᱞ ᱜᱮ? ᱟᱞᱮ ᱫᱚ ᱱᱚᱰᱮ ᱫᱚ ᱧᱮᱧᱮᱞ ᱜᱮᱞᱮ ᱦᱮᱡ ᱟᱠᱟᱱᱟ᱾ ᱟᱸᱡᱚᱢ ᱟᱠᱟᱫ ᱞᱮ ᱯᱚᱱᱰᱩᱯᱟᱱᱤ ᱨᱮ ᱟᱹᱰᱤ ᱵᱮᱥ ᱥᱯᱳᱨᱴᱥ ᱦᱩᱭᱩᱜᱼᱟ, ᱱᱤᱭᱟᱹ ᱫᱷᱟᱨᱟ ᱫᱷᱟᱨᱮ ᱨᱮᱠᱚ ᱢᱮᱱᱟ, ᱚᱱᱟ ᱤᱫᱤ ᱠᱟᱛᱮ ᱟᱞᱮ ᱛᱮᱦᱮᱧ ᱟᱹᱰᱤ ᱨᱟᱹᱥᱠᱟᱹ ᱠᱟᱛᱮ ᱞᱮ ᱦᱮᱡ ᱞᱮᱱᱟ ᱟᱨ ᱞᱮ ᱦᱮᱡ ᱟᱠᱟᱱᱟ᱾ ᱟᱫᱚ ᱱᱚᱰᱮᱱᱟᱜ ᱪᱮᱫ ᱞᱮᱠᱟ ᱥᱯᱳᱨᱴᱥ ᱠᱚ ᱪᱮᱫ ᱞᱮᱠᱟ ᱵᱩᱡᱷᱟᱹᱣ ᱮᱱᱟ? ᱠᱷᱟᱹᱞᱤ ᱵᱷᱤᱲ ᱵᱷᱟᱲᱠᱟ ᱠᱚ ᱨᱟᱹᱥᱠᱟᱹ ᱠᱚ ᱪᱮᱫ ᱞᱮᱠᱟ ᱵᱩᱡᱷᱟᱹᱣ ᱮᱱᱟ? ᱦᱚᱸ, ᱟᱹᱰᱤ ᱱᱟᱯᱟᱭ ᱜᱮ, ᱟᱹᱰᱤ ᱜᱟᱱ ᱮᱱᱮᱡ ᱠᱚᱦᱚᱸ ᱠᱚ ᱦᱮᱡ ᱟᱠᱟᱱᱟ, ᱟᱹᱰᱤ ᱠᱩᱥᱤ ᱞᱮ ᱵᱩᱡᱷᱟᱹᱣ ᱠᱮᱜᱼᱟ, ᱟᱹᱰᱤ ᱫᱤᱱ ᱯᱚᱨᱮ ᱞᱮ ᱦᱤᱡᱩᱜ ᱠᱟᱱᱟ᱾ ᱟᱨ ᱚᱠᱟ ᱠᱚᱨᱮ ᱯᱮ ᱪᱟᱞᱟᱣ ᱵᱟᱲᱟ ᱟᱠᱟᱱᱟ ᱥᱮ ᱵᱟᱝ ᱱᱮᱥ? ᱱᱮᱥ ᱫᱚ ᱚᱠᱟ ᱥᱮᱱ ᱦᱚᱸ ᱵᱟᱞᱮ ᱪᱟᱞᱟᱣ ᱟᱠᱟᱱᱟ᱾ ᱟᱫᱚ ᱟᱯᱮ ᱯᱩᱨᱟᱹ ᱴᱳᱴᱟᱞ ᱯᱷᱮᱢᱤᱞᱤ ᱯᱮ ᱦᱮᱡ ᱟᱠᱟᱱᱟ ᱥᱮ ᱪᱮᱫ ᱞᱮᱠᱟ? ᱦᱚᱸ, ᱟᱞᱮ ᱫᱚ ᱢᱟᱱᱮ ᱡᱚᱴᱟᱣ ᱠᱟᱱᱟᱞᱮ᱾ ᱴᱷᱤᱠ ᱜᱮᱭᱟ, ᱛᱚᱵᱮ ᱠᱷᱟᱱ ᱟᱹᱰᱤ ᱨᱟᱹᱥᱠᱟᱹ ᱜᱮ᱾ ᱛᱮᱦᱮᱧ ᱡᱟᱛᱨᱟ ᱠᱚᱯᱮ ᱧᱮᱞᱟ ᱥᱮ ᱵᱟᱝ? ᱛᱮᱦᱮᱧ ᱫᱚ ᱵᱟᱞᱮ ᱧᱮᱞᱟ᱾ ᱦᱳᱭ᱾ ᱟᱹᱰᱤ ᱱᱟᱯᱟᱭ ᱡᱟᱛᱨᱟ ᱦᱮᱡ ᱟᱠᱟᱱ ᱫᱚ᱾ ᱦᱮᱸ? ᱵᱟᱝ ᱜᱮ, ᱡᱟᱛᱨᱟ ᱫᱚ ᱵᱟᱞᱮ ᱧᱮᱞᱟ, ᱨᱩᱣᱟᱹᱲᱟᱞᱮ᱾ ᱟᱪᱪᱷᱟ, ᱴᱷᱤᱠ ᱜᱮᱭᱟ᱾ ᱟᱨ ᱴᱷᱤᱠ ᱜᱮᱭᱟ, ᱱᱟ ᱛᱚᱵᱮ ᱱᱚᱝᱠᱟ ᱵᱚᱱ ᱧᱟᱯᱟᱢ ᱵᱟᱲᱟ ᱠᱮᱫᱟ, ᱵᱚᱱ ᱨᱚᱯᱚᱲ ᱵᱟᱲᱟ ᱧᱚᱜ ᱮᱱᱟ᱾ ᱟᱨ ᱴᱷᱤᱠ᱾ ᱵᱤᱱᱚᱱᱛᱤ᱾ ᱵᱚᱭᱦᱟ ᱟᱨ ᱢᱤᱥᱤ ᱠᱚ, ᱟᱵᱚᱣᱟᱜ ᱡᱟᱦᱟᱸ ᱜᱮ ᱱᱚᱰᱮ ᱮᱱᱮᱡ ᱥᱮᱨᱮᱧ ᱦᱩᱭᱩᱜ ᱠᱟᱱᱟ, ᱟᱹᱰᱤ ᱵᱷᱟᱹᱜᱤ ᱜᱮ ᱦᱩᱭᱩᱜ ᱠᱟᱱᱟ ᱛᱟᱵᱚᱱ᱾ ᱟᱨ ᱡᱟᱦᱟᱸ ᱠᱚᱲᱟ ᱠᱚ ᱛᱮᱦᱮᱧ ᱫᱷᱟᱹᱵᱤᱡ ᱱᱚᱣᱟ ᱠᱚ ᱚᱨᱜᱟᱱᱟᱭᱤᱡᱽ ᱟᱹᱜᱩ ᱟᱠᱟᱫ, ᱟᱵᱚᱣᱟᱜ ᱱᱚᱣᱟ ᱥᱚᱝᱥᱠᱨᱤᱛᱤ ᱵᱟᱧᱪᱟᱣ ᱞᱟᱹᱜᱤᱫ ᱛᱮ, ᱛᱮᱦᱮᱧ ᱱᱚᱰᱮ ᱵᱚᱱ ᱧᱮᱞᱟ ᱟᱵᱚᱣᱟᱜ ᱵᱤᱨ, ᱟᱵᱚ ᱡᱚᱣᱟᱱ ᱠᱚᱣᱟᱜ ᱵᱤᱨ ᱮᱱᱮᱡ ᱦᱩᱭᱩᱜ ᱠᱟᱱᱟ, ᱰᱟᱱᱴᱟ ᱮᱱᱮᱡ᱾ ᱟᱵᱚᱣᱟᱜ ᱡᱟᱦᱟᱸ ᱛᱩᱯᱩᱫ ᱴᱟᱺᱰᱤ ᱨᱮ ᱪᱟᱞᱟᱜ ᱞᱟᱹᱜᱤᱫ ᱛᱮ ᱡᱚ ᱦᱩᱸᱥᱤᱭᱟᱨ ᱚᱱᱟ ᱫᱚ ᱦᱩᱭᱩᱜ ᱠᱟᱱᱟ ᱰᱟᱱᱴᱟ᱾ ᱰᱟᱱᱴᱟ ᱛᱮᱦᱮᱧ ᱠᱚᱲᱟ ᱠᱚᱠᱚ ᱵᱟᱧᱪᱟᱣ ᱟᱠᱟᱫ᱾ ᱛᱮᱦᱮᱧ ᱨᱟᱹᱥᱠᱟᱹ ᱠᱚ ᱮᱱᱮᱡᱟ, ᱚᱱᱛᱮ ᱟᱭᱳ ᱦᱚᱲ ᱥᱟᱶ ᱜᱟᱞᱢᱟᱨᱟᱣ ᱦᱩᱭᱩᱜᱼᱟ᱾ ᱟᱭᱳ, ᱚᱠᱟ ᱨᱮᱱ ᱠᱟᱱᱟ ᱯᱮ ᱟᱯᱮ ᱫᱚ? ᱱᱟᱜᱟᱢ᱾ ᱚᱠᱟ ᱱᱟᱜᱟᱢ? ᱥᱟᱫᱚᱢ ᱠᱩᱱᱟᱹᱢᱤ ᱱᱟᱜᱟᱢ᱾ ᱡᱷᱟᱲᱠᱷᱚᱸᱰ ᱫᱤᱥᱚᱢ᱾ ᱜᱩᱞᱴᱤ, ᱜᱩᱞᱴᱤ᱾ ᱟᱹᱰᱤ ᱫᱤᱱ, ᱟᱹᱰᱤ ᱥᱟᱺᱜᱤᱧ ᱠᱷᱚᱱ ᱯᱮ ᱥᱮᱴᱮᱨ ᱟᱠᱟᱱᱟ ᱵᱟᱝ? ᱦᱮᱸ᱾ ᱡᱟᱦᱟᱸ ᱯᱮ ᱦᱮᱡ ᱵᱟᱲᱟ ᱟᱠᱟᱱᱟ, ᱪᱮᱫ ᱨᱟᱹᱥᱠᱟᱹ ᱯᱮ ᱵᱩᱡᱷᱟᱹᱣ ᱠᱮᱫᱟ? ᱱᱮᱥ ᱜᱮᱞᱮ ᱦᱤᱡᱩᱜ ᱠᱟᱱᱟ, ᱟᱞᱮ ᱫᱚ ᱱᱮᱣᱛᱟ ᱛᱮᱞᱮ ᱦᱮᱡ ᱟᱠᱟᱱᱟ᱾ ᱟᱪᱪᱷᱟ, ᱟᱪᱪᱷᱟ, ᱴᱷᱤᱠ ᱜᱮᱭᱟ᱾ ᱱᱩᱠᱩ ᱡᱟᱦᱟᱸ ᱠᱚ ᱮᱱᱮᱡ ᱠᱟᱱᱟ, ᱟᱯᱮ ᱟᱹᱛᱩ ᱨᱮᱱ ᱜᱮ? ᱟᱞᱮ ᱟᱹᱛᱩ ᱨᱮᱱ ᱜᱮ᱾ ᱟᱯᱮ ᱟᱹᱛᱩ ᱨᱮᱱ ᱩᱱᱟᱹᱜ ᱥᱟᱸᱜᱮ? ᱦᱮᱸ, ᱟᱨᱚ ᱵᱟᱞᱮ ᱦᱮᱡ ᱥᱟᱭ ᱟᱠᱟᱱᱟ᱾ ᱵᱟᱯᱮ ᱥᱟᱭ ᱟᱠᱟᱱᱟ? ᱟᱹᱰᱤ ᱯᱮ ᱨᱟᱹᱥᱠᱟᱹ ᱜᱮᱭᱟ᱾ ᱟᱨ ᱚᱠᱟ ᱠᱚᱨᱮ ᱱᱚᱝᱠᱟ ᱯᱮ ᱪᱟᱞᱟᱣ ᱵᱟᱲᱟ ᱟᱠᱟᱱᱟ ᱥᱮ ᱱᱚᱰᱮ? ᱪᱟᱞᱟᱣ ᱫᱚ ᱟᱹᱰᱤ ᱡᱟᱭᱜᱟ ᱨᱮᱞᱮ ᱪᱟᱞᱟᱣ ᱮᱱᱟ᱾ ᱯᱨᱟᱭᱤᱡᱽ ᱠᱚ ᱜᱚᱴᱟ ᱜᱮ ᱧᱟᱢᱚᱜ ᱠᱟᱱᱟ? ᱦᱮᱸ᱾ ᱴᱷᱤᱠ ᱜᱮᱭᱟ, ᱱᱟᱯᱟᱭ ᱜᱮ᱾ ᱟᱯᱮ ᱵᱚᱞᱮ ᱱᱚᱜᱼᱚ ᱱᱟ ᱦᱮᱸ, ᱦᱚᱞᱟ ᱜᱮᱞᱮ ᱥᱮᱱ ᱞᱮᱱᱟ, ᱜᱷᱟᱴᱥᱤᱞᱟᱹ ᱥᱮᱫ, ᱠᱚᱨᱟᱰᱤ, ᱚᱸᱰᱮ ᱠᱷᱚᱱ ᱦᱚᱸ ᱯᱷᱟᱥᱴ ᱯᱨᱟᱭᱤᱡᱽ ᱟᱹᱜᱩ ᱠᱟᱛᱮ ᱞᱮ ᱦᱮᱡ ᱮᱱᱟ᱾ ᱟᱯᱮ ᱚᱱᱟ ᱠᱟᱹᱨᱠᱩ ᱪᱤᱱᱦᱟᱹ ᱜᱨᱩᱯ ᱨᱮ ᱢᱮᱱᱟᱜ ᱛᱟᱯᱮᱭᱟ ᱥᱮ? ᱦᱮᱸ᱾ ᱟᱨᱮ ᱥᱩᱨ ᱪᱚᱯᱟᱨ ᱞᱤᱧ ᱧᱮᱞᱮᱫ ᱯᱮ ᱛᱟᱦᱮᱱᱟ᱾ ᱦᱮᱸ, ᱦᱮᱸ᱾ ᱟᱫᱚ ᱴᱷᱤᱠ ᱜᱮᱭᱟ, ᱟᱹᱰᱤ ᱟᱭᱢᱟ ᱥᱟᱨᱦᱟᱣ ᱜᱮ ᱛᱟᱵᱚᱱ, ᱡᱟᱦᱟᱸ ᱡᱷᱟᱲᱠᱷᱚᱸᱰ ᱫᱤᱥᱚᱢ ᱠᱷᱚᱱ ᱟᱹᱰᱤ ᱫᱟᱜ ᱫᱚ ᱯᱟᱨᱚᱢ ᱦᱳᱭ, ᱟᱞᱮ ᱦᱚᱸᱞᱮ ᱢᱮᱱᱮᱫᱼᱟ, ᱟᱵᱚᱣᱟᱜ ᱞᱟᱠᱪᱟᱨ ᱠᱚ ᱟᱫᱚᱜᱼᱟ, ᱦᱤᱡᱩᱜ ᱠᱟᱱ ᱯᱤᱲᱦᱤ ᱨᱮ ᱵᱟᱧᱪᱟᱣ ᱫᱚᱦᱚ ᱞᱟᱹᱜᱤᱫ᱾ ᱮᱠᱟᱞ ᱞᱟᱹᱠᱛᱤ ᱠᱟᱱ ᱜᱮᱭᱟ᱾ ᱦᱮᱸ᱾ ᱴᱷᱤᱠ ᱜᱮᱭᱟ, ᱟᱹᱰᱤ ᱥᱟᱨᱦᱟᱣ ᱜᱮ ᱢᱤᱫ ᱵᱟᱨ ᱯᱚᱫ ᱞᱟᱹᱭ ᱞᱟᱹᱜᱤᱫ ᱛᱮ᱾ ᱴᱷᱤᱠ ᱜᱮᱭᱟ, ᱴᱷᱤᱠ ᱜᱮᱭᱟ᱾ ᱡᱚᱦᱟᱨ, ᱡᱚᱦᱟᱨ᱾ ᱠᱟᱱᱟ᱾ ᱟᱨ ᱱᱚᱣᱟ ᱫᱚ ᱪᱮᱫ ᱮᱱᱮᱡ ᱠᱟᱱᱟ ᱛᱟᱵᱚᱱ? ᱱᱚᱣᱟ ᱫᱚ ᱵᱩᱰᱷᱤ ᱜᱟᱹᱲᱤ ᱮᱱᱮᱡ ᱠᱟᱱᱟ᱾ ᱟᱨ ᱪᱮᱫ ᱮᱱᱮᱡ ᱠᱚᱯᱮ ᱵᱟᱲᱟᱭ ᱠᱟᱜᱼᱟ? ᱵᱩᱰᱷᱤ ᱜᱟᱹᱲᱤ ᱮᱱᱮᱡ ᱠᱟᱱᱟ, ᱚᱱᱟ ᱯᱚᱨᱮ ᱰᱟᱱᱴᱟ ᱮᱱᱮᱡ ᱞᱮ ᱵᱟᱲᱟᱭ ᱜᱮᱭᱟ᱾ ᱟᱨ ᱪᱮᱫ ᱠᱚ ᱵᱟᱦᱟ ᱠᱚ? ᱵᱟᱦᱟ ᱠᱚᱞᱮ ᱮᱱᱮᱡ ᱜᱮᱭᱟ, ᱟᱫᱚ ᱵᱟᱦᱟ ᱫᱚ ᱵᱟᱞᱮ ᱤᱫᱤᱭᱟ, ᱢᱟᱱᱮ ᱟᱞᱮ ᱡᱟᱦᱮᱨ ᱨᱮᱜᱮ ᱞᱮ ᱮᱱᱮᱡᱟ᱾ ᱡᱟᱦᱮᱨ ᱨᱮᱜᱮ᱾ ᱵᱟᱲᱟᱭ ᱫᱚᱯᱮ ᱵᱟᱲᱟᱭ ᱜᱮᱭᱟ? ᱵᱟᱲᱟᱭᱟᱞᱮ᱾ ᱟᱪᱪᱷᱟ, ᱴᱷᱤᱠ ᱜᱮᱭᱟ᱾ ᱟᱨ ᱱᱚᱰᱮᱱᱟᱜ ᱛᱮᱦᱮᱧᱟᱜ ᱮᱱᱮᱡ ᱵᱷᱤᱛᱨᱤ ᱨᱮ ᱨᱟᱹᱥᱠᱟᱹ ᱠᱚ ᱪᱮᱫ ᱞᱮᱠᱟ ᱵᱩᱡᱷᱟᱹᱜ ᱠᱟᱱᱟ? ᱵᱷᱤᱲ ᱵᱷᱟᱲᱠᱟ ᱠᱚ? ᱟᱹᱰᱤ ᱨᱟᱹᱥᱠᱟᱹ᱾ ᱢᱟᱱᱮ ᱫᱤᱥᱚᱢ ᱦᱚᱲ ᱠᱚ ᱟᱹᱰᱤ ᱜᱟᱱ ᱠᱚ ᱡᱟᱣᱨᱟ ᱟᱠᱟᱱᱟ᱾ ᱛᱚ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱴᱷᱤᱠ ᱜᱮᱭᱟ, ᱛᱚᱵᱮ ᱱᱚᱝᱠᱟ ᱜᱟᱞᱢᱟᱨᱟᱣ ᱵᱟᱲᱟ ᱠᱮᱫ᱾ ᱦᱚᱸ, ᱴᱷᱤᱠ᱾ ᱚᱠᱚᱭ ᱠᱟᱱᱟ ᱯᱮ ᱛᱟᱵᱚ? ᱟᱞᱮ ᱡᱟᱸᱜᱤᱭᱟᱹ ᱨᱮᱱ ᱠᱚ᱾ ᱚᱠᱚᱭ ᱡᱟᱸᱜᱤᱭᱟᱹ? ᱫᱩᱵᱞᱮ ᱡᱟᱸᱜᱤᱭᱟᱹ᱾ ᱟᱪᱪᱷᱟ᱾ ᱟᱨ ᱱᱤᱭᱟᱹ ᱫᱚ ᱪᱤᱠᱟᱹᱱ ᱥᱩᱥᱩᱱ ᱠᱟᱱᱟ ᱛᱟᱵᱚ? ᱢᱟᱜᱷᱮ ᱥᱩᱥᱩᱱ᱾ ᱢᱟᱜᱷᱮ ᱥᱩᱥᱩᱱ? ᱦᱳᱭ᱾ ᱟᱪᱪᱷᱟ᱾ ᱟᱨ ᱱᱤᱭᱟᱹ ᱫᱚ ᱚᱠᱚᱭ ᱠᱚᱨᱮ ᱥᱮᱱ ᱵᱟᱲᱟ ᱠᱟᱱᱟ ᱪᱮ ᱱᱚᱰᱮ ᱜᱮ? ᱱᱚᱣᱟ ᱜᱮ ᱥᱮᱱ ᱵᱟᱲᱟ ᱠᱟᱱ ᱜᱮᱭᱟᱞᱮ᱾ ᱟᱪᱪᱷᱟ᱾ ᱟᱨ ᱱᱚᱰᱮ ᱪᱮᱫ ᱞᱮᱠᱟ ᱦᱟᱥᱟ ᱫᱚ, ᱨᱟᱥᱟ ᱠᱚ ᱪᱮᱫ ᱞᱮᱠᱟ? ᱵᱚᱦᱩᱛ ᱨᱟᱥᱟ ᱫᱚ ᱠᱟᱱᱟ᱾ ᱨᱟᱥᱟ᱾ ᱟᱪᱪᱷᱟ, ᱴᱷᱤᱠ ᱜᱮᱭᱟ, ᱟᱪᱪᱷᱟ, ᱵᱟᱲᱤᱭᱟ᱾ ᱟᱨ ᱱᱤᱛᱚᱜ ᱡᱟᱦᱟᱸ ᱠᱚ ᱥᱩᱥᱩᱱ ᱠᱟᱱᱟ ᱯᱮ, ᱱᱤᱛᱚᱜ ᱫᱚ ᱟᱯᱮ ᱟᱛᱳ ᱨᱮᱱ ᱪᱮ ᱚᱠᱚᱭ ᱠᱚᱨᱮ ᱯᱮ ᱢᱮᱥᱟ? ᱟᱛᱳ ᱨᱮᱱ ᱠᱚᱜᱮ, ᱡᱚᱛᱚ ᱟᱛᱳ ᱨᱮᱱ ᱠᱚᱜᱮ ᱠᱟᱱᱟ ᱠᱚ᱾ ᱟᱪᱪᱷᱟ, ᱵᱟᱲᱟᱭ ᱜᱮ᱾ ᱟᱨ ᱚᱠᱚᱭ ᱠᱚᱨᱮ ᱚᱵᱟᱨ ᱨᱮ ᱠᱷᱟᱱ ᱯᱮ ᱥᱮᱱᱚᱜᱼᱟ ᱪᱮᱫᱟᱜ? ᱥᱮᱱᱚᱜ ᱜᱮᱭᱟᱞᱮ᱾ ᱟᱪᱪᱷᱟ, ᱴᱷᱤᱠ ᱜᱮᱭᱟ, ᱱᱮ ᱱᱮᱠᱟ ᱠᱚ ᱡᱟᱨᱣᱟ ᱠᱟᱱᱟ ᱛᱟᱵᱚᱱ ᱱᱤᱛᱚᱜ ᱫᱚ᱾ ᱟᱪᱪᱷᱟ, ᱟᱯᱮ ᱫᱚ ᱚᱠᱟ ᱨᱮ ᱠᱟᱱᱟ ᱯᱮ ᱛᱟᱵᱚᱱ? ᱜᱤᱫᱤ᱾ ᱚᱠᱟ ᱜᱤᱫᱤ? ᱚᱠᱟ ᱥᱮᱫᱟᱜ ᱜᱤᱫᱤ? ᱦᱩᱰᱤᱧ ᱜᱤᱫᱤ᱾ ᱡᱷᱟᱲᱠᱷᱚᱸᱰ᱾ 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 ᱟᱪᱪᱷᱟ᱾ ᱟᱨ ᱱᱚᱰᱮ ᱫᱚ ᱡᱟᱣ ᱯᱮ ᱦᱮᱡ ᱵᱟᱲᱟ ᱟᱠᱟᱱᱟ ᱪᱮ ᱱᱮᱥ ᱜᱮ ᱯᱳᱭᱞᱳ? ᱵᱟᱝ, ᱡᱟᱣ ᱞᱮ ᱦᱮᱡ ᱵᱟᱲᱟ ᱟᱠᱟᱱ ᱜᱮᱭᱟ᱾ ᱟᱪᱪᱷᱟ, ᱡᱟᱣ ᱛᱮᱜᱮ ᱱᱮᱥ ᱪᱮᱫ ᱞᱮᱠᱟ ᱵᱩᱡᱷᱟᱹᱜ ᱠᱟᱱᱟ ᱨᱟᱹᱥᱠᱟᱹ? ᱱᱮᱥ ᱫᱚ ᱛᱟᱹᱦᱩ ᱨᱟᱹᱥᱠᱟᱹ ᱵᱩᱡᱷᱟᱹᱜ ᱠᱟᱱᱟ, ᱡᱟᱣ ᱥᱮᱨᱢᱟ ᱠᱷᱚᱱᱟᱜ ᱜᱮ᱾ ᱟᱪᱪᱷᱟ, ᱱᱚᱣᱟ ᱡᱟᱦᱟᱸ ᱵᱚᱱ ᱮᱱᱮᱡ ᱠᱟᱱᱟ, ᱱᱚᱣᱟ ᱫᱚ ᱪᱮᱫ ᱮᱱᱮᱡ ᱠᱟᱱ ᱛᱟᱵᱚᱱᱟ? ᱱᱚᱣᱟ ᱫᱚ ᱵᱩᱰᱷᱤ ᱜᱟᱹᱲᱤ ᱠᱟᱱᱟ ᱱᱟᱦᱟᱜ᱾ ᱵᱩᱰᱷᱤ ᱜᱟᱹᱲᱤ ᱠᱟᱱᱟ ᱵᱟᱝ? ᱦᱳᱭ᱾ ᱟᱨ ᱪᱮᱫ ᱮᱱᱮᱡ ᱠᱚ ᱪᱮᱫ ᱟᱠᱟᱫ ᱚᱱᱠᱟ? ᱟᱨ ᱡᱚᱛᱚ ᱨᱚᱠᱚᱢ ᱮᱱᱮᱡ ᱜᱮᱵᱚ ᱪᱮᱫ ᱟᱠᱟᱫ᱾ ᱵᱟᱦᱟ ᱮᱱᱮᱡ ᱠᱚ, ᱞᱟᱜᱽᱲᱮ ᱮᱱᱮᱡ ᱠᱚ, ᱫᱚᱝ ᱮᱱᱮᱡ ᱠᱚ, ᱡᱚᱛᱚ ᱨᱚᱠᱚᱢ ᱜᱮᱵᱚ ᱠᱟᱱᱟ᱾ ᱦᱳᱭ᱾ ᱟᱨ ᱚᱠᱟ ᱠᱚᱨᱮ ᱵᱚ ᱪᱟᱞᱟᱣ ᱵᱟᱲᱟ ᱠᱟᱱᱟ ᱱᱚᱰᱮ ᱜᱮ? ᱵᱟᱝ ᱜᱮ, ᱜᱚᱴᱟ ᱜᱮᱵᱚ ᱪᱟᱞᱟᱜ ᱠᱟᱱᱟ᱾ ᱜᱚᱴᱟ ᱜᱮ, ᱡᱟᱦᱟᱸ ᱠᱚᱨᱮ ᱥᱯᱳᱨᱴ ᱦᱩᱭᱩᱜ ᱠᱟᱱᱟ, ᱜᱚᱴᱟ ᱜᱮᱵᱚ ᱯᱟᱨᱴᱤᱥᱤᱯᱮᱴ ᱮᱫᱟ ᱱᱟᱦᱟᱜ᱾ ᱚᱠᱟ ᱨᱮᱦᱚᱸ ᱟᱲᱟᱜ ᱫᱚ ᱱᱟᱦᱟᱜ ᱵᱟᱝ ᱜᱮ, ᱯᱩᱪᱩᱡ ᱫᱚ ᱱᱟᱦᱟᱜ ᱵᱟᱝ ᱜᱮ᱾ ᱦᱳᱭ᱾ ᱴᱷᱤᱠ ᱜᱮᱭᱟ, ᱱᱟᱦᱟᱜ ᱱᱚᱜᱼᱚ ᱱᱚᱝᱠᱟ ᱛᱟᱵᱚᱱ ᱠᱚ ᱞᱟᱹᱭ ᱵᱟᱲᱟ ᱠᱮᱫᱟ, ᱱᱩᱠᱩ ᱫᱚ ᱱᱟᱦᱟᱜ ᱜᱤᱫᱤ ᱨᱮᱱ ᱠᱟᱱᱟ ᱠᱚ᱾ ᱟᱨ ᱱᱚᱜᱼᱚ ᱱᱚᱝᱠᱟ ᱱᱟᱦᱟᱜ ᱛᱟᱵᱚᱱ ᱢᱩᱪᱟᱹᱫ ᱢᱟᱦᱟ ᱨᱮ ᱛᱮᱦᱮᱧ 27 ᱛᱟᱹᱨᱤᱠᱷ ᱠᱟᱱᱟ ᱱᱟᱦᱟᱜ, ᱛᱮᱦᱮᱧ ᱯᱟᱺᱰᱩᱯᱟᱹᱱᱤ ᱯᱟᱛᱟ ᱱᱟᱦᱟᱜ ᱛᱟᱵᱚᱱ ᱡᱟᱦᱟᱸ ᱱᱟᱥᱮᱱᱟᱜ ᱮᱱᱮᱡ ᱠᱚ ᱛᱟᱦᱮᱸ ᱠᱟᱱᱟ ᱛᱟᱵᱚᱱ ᱠᱷᱮᱞ ᱠᱚ, ᱟᱨ ᱚᱱᱟ ᱵᱷᱤᱛᱤᱨ ᱠᱷᱚᱱ ᱡᱟᱦᱟᱸ ᱛᱤᱱᱟᱹᱜ ᱵᱩᱰᱷᱤ ᱜᱟᱹᱰᱤ ᱠᱚ, ᱰᱟᱱᱴᱟ ᱮᱱᱮᱡ ᱠᱚ, ᱟᱨ ᱦᱚᱲ ᱥᱩᱥᱩᱱ ᱠᱚ ᱛᱟᱵᱚᱱ, ᱱᱚᱝᱠᱟ ᱱᱟᱦᱟᱜ ᱠᱚ ᱥᱮᱴᱮᱨ ᱞᱮᱱᱟ ᱛᱟᱵᱚᱱ, ᱟᱵᱚ ᱞᱟᱲᱠᱟ ᱵᱚᱭᱦᱟ ᱠᱚᱠᱚ ᱥᱮᱴᱮᱨ ᱞᱮᱱ ᱛᱟᱦᱮᱱᱟ᱾ ᱟᱨ ᱟᱹᱰᱤ ᱨᱟᱹᱥᱠᱟᱹ ᱨᱟᱹᱥᱠᱟᱹ ᱱᱟᱦᱟᱜ ᱱᱮᱥᱟᱜ ᱥᱯᱳᱨᱴᱥ ᱠᱚ ᱛᱟᱵᱚᱱ ᱦᱩᱭᱱᱟ ᱟᱨ ᱟᱹᱰᱤ ᱥᱚᱠᱛᱚ ᱠᱚ ᱡᱟᱣᱨᱟ ᱞᱮᱱᱟ ᱛᱟᱦᱮᱱᱟ ᱦᱚᱲ ᱠᱚ᱾ ᱟᱨ ᱱᱤᱛᱚᱜ ᱱᱟᱦᱟᱜ ᱛᱟᱵᱚᱱ ᱱᱚᱜᱼᱚᱭ ᱧᱤᱫᱟᱹ ᱜᱚᱫ ᱟᱠᱟᱱᱟ ᱟᱨ ᱱᱤᱛᱚᱜ ᱫᱚ ᱱᱟᱦᱟᱜ ᱦᱚᱲ ᱠᱚ ᱵᱤᱱ ᱵᱷᱟᱸᱜᱟᱲ ᱜᱚᱫᱚᱜ ᱠᱟᱱᱟ᱾ ᱟᱨ ᱩᱱᱟᱹᱜ ᱵᱷᱤᱲ ᱢᱮᱱᱟᱜ ᱛᱟᱵᱚᱱ ᱱᱤᱛᱚᱜ ᱦᱚᱸ ᱚᱱᱠᱟ ᱫᱚ ᱢᱮᱱᱟᱜ ᱟᱠᱟᱫ ᱜᱮᱭᱟ ᱦᱚᱲ ᱠᱚ ᱱᱟᱦᱟᱜ᱾ ᱟᱫᱚ ᱴᱷᱤᱠ ᱜᱮᱭᱟ ᱱᱟᱦᱟᱜ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱪᱮᱫ ᱞᱮᱠᱟ ᱵᱚᱱ ᱵᱩᱡᱷᱟᱹᱣ ᱠᱮᱫᱟ ᱱᱟᱦᱟᱜ, ᱠᱚᱢᱮᱱᱴ ᱠᱟᱛᱮ ᱞᱟᱹᱭ ᱛᱟᱵᱚᱱ ᱢᱟ᱾ ᱟᱨ ᱴᱷᱤᱠ ᱜᱮᱭᱟ, ᱥᱟᱱᱟᱢ ᱠᱚ ᱢᱩᱪᱟᱹᱫ ᱨᱮ ᱡᱚᱦᱟᱨ ᱜᱮ᱾